ᱱᱤᱭᱟᱹ ᱫᱷᱟᱣ ᱛᱤᱱ ᱡᱚᱠᱷᱚᱱ ᱢᱚᱱᱥᱩᱱ ᱥᱮᱥᱚᱱ ᱮᱛᱚᱦᱚᱵᱚᱜ ᱨᱮᱱᱟᱜ ᱛᱟᱦᱮᱸ ᱠᱟᱱᱟ ᱡᱷᱟᱲᱠᱷᱚᱸᱰ ᱵᱤᱫᱷᱟᱱ ᱥᱚᱵᱷᱟ ᱨᱮ, ᱚᱱᱟ ᱞᱟᱦᱟ ᱠᱷᱚᱱ ᱜᱮ ᱧᱮᱞ ᱞᱮᱱ ᱛᱟᱦᱮᱸᱱ ᱠᱟᱹᱡ ᱛᱟᱞᱟᱝ ᱮᱴᱠᱮᱴᱚᱬᱮ ᱵᱤᱨᱳᱫᱷᱤ ᱫᱚᱞ ᱵᱤᱡᱮᱯᱤ, ᱚᱱᱟ ᱥᱟᱶ ᱥᱟᱶᱛᱮ ᱡᱮᱮᱢᱮᱢ ᱢᱟᱹᱫᱽ ᱨᱮ᱾ ᱡᱷᱚᱛᱚ ᱠᱷᱚᱱ ᱯᱩᱭᱞᱩ ᱫᱚ ᱛᱤᱱ ᱡᱚᱠᱷᱚᱱ ᱞᱟᱹᱭ ᱞᱮᱫ ᱛᱟᱦᱮᱱ ᱠᱚ ᱵᱤᱨᱳᱫᱷᱤ ᱫᱚᱞ ᱨᱤᱱᱤᱡ ᱟᱹᱜᱩᱣᱟᱹᱱ ᱞᱮᱠᱟᱛᱮ ᱢᱟᱲᱟᱝᱤᱡ ᱡᱟᱦᱟᱸᱭ ᱥᱤᱨᱟᱹ ᱢᱚᱱᱛᱨᱤ ᱛᱟᱦᱮᱸ ᱠᱟᱱᱟᱭ ᱵᱟᱵᱩᱞᱟᱞ ᱢᱟᱨᱰᱤ, ᱩᱱᱤ ᱵᱤᱨᱳᱫᱷᱤ ᱫᱚᱞ ᱨᱤᱱᱤᱡ ᱟᱹᱜᱩᱣᱟᱹᱱ ᱞᱮᱠᱟᱛᱮ ᱟᱠᱚ ᱠᱚ ᱵᱟᱪᱷᱟᱣ ᱟᱠᱟᱫᱮᱭᱟ ᱟᱨ ᱩᱱᱤ ᱜᱮ ᱦᱩᱭᱩᱜᱼᱟ ᱟᱠᱚᱭᱤᱡ ᱱᱮᱛᱟ᱾ ᱚᱱᱟ ᱚᱠᱛᱚ ᱨᱮᱦᱚᱸ ᱠᱟᱹᱡ ᱛᱟᱞᱟᱝ ᱟᱠᱚ ᱩᱱᱟᱹᱜ ᱢᱟᱱᱚᱛ ᱵᱟᱠᱚ ᱮᱢᱟ ᱫᱮᱭᱟ, ᱪᱮᱫᱟᱜ ᱥᱮ ᱟᱡ ᱧᱩᱛᱩᱢ ᱛᱮ ᱢᱤᱫ ᱠᱮᱥ ᱢᱮᱱᱟᱜᱼᱟ, ᱫᱚᱞ ᱵᱚᱫᱚᱞ ᱤᱫᱤ ᱠᱟᱛᱮ ᱚᱱᱟ ᱛᱚᱸᱜᱮ ᱢᱮᱱᱟᱜᱼᱟ᱾ ᱚᱱᱟ ᱢᱤᱫᱴᱟᱝ ᱛᱟᱦᱮᱸᱭᱮᱱᱟ᱾ ᱚᱱᱟ ᱥᱟᱶ ᱥᱟᱶᱛᱮ ᱫᱚᱥᱟᱨ ᱫᱤᱱ ᱨᱮ ᱱᱟᱢᱟᱡᱽ ᱨᱩᱢ ᱨᱮᱱᱟᱜ ᱠᱟᱛᱷᱟ, ᱛᱮᱥᱟᱨ ᱫᱤᱱ ᱨᱮ ᱱᱟᱢᱟᱡᱽ ᱨᱩᱢ ᱨᱮᱱᱟᱜ ᱠᱟᱛᱷᱟ, ᱯᱩᱱᱟᱹᱜ ᱫᱤᱱ ᱨᱮ ᱱᱟᱢᱟᱡᱽ ᱨᱩᱢ ᱨᱮᱱᱟᱜ ᱠᱟᱛᱷᱟ ᱤᱫᱤ ᱠᱟᱛᱮᱱ ᱜᱮ ᱜᱷᱮᱨᱟᱣ ᱨᱮᱱᱟᱜ ᱠᱚ ᱠᱩᱨᱩᱢᱩᱴᱩ ᱞᱮᱫ ᱛᱟᱦᱮᱱ ᱵᱤᱫᱷᱟᱱ ᱥᱚᱵᱷᱟ᱾ ᱚᱱᱟ ᱚᱠᱛᱚ ᱨᱮ ᱞᱟᱴᱷᱤ ᱪᱟᱨᱡᱽ ᱦᱚᱸ ᱦᱩᱭ ᱞᱮᱱ ᱛᱟᱦᱮᱱ᱾ ᱟᱨ ᱛᱮᱦᱮᱧ ᱦᱩᱭᱩᱜ ᱠᱟᱱᱟ ᱚᱱᱟ ᱨᱮᱱᱟᱜ ᱢᱩᱪᱟᱹᱫ ᱫᱤᱱ, ᱟᱨ ᱚᱱᱟ ᱢᱩᱪᱟᱹᱫ ᱢᱟᱦᱟ ᱨᱮ ᱠᱤᱪᱷᱤ ᱜᱷᱟᱹᱲᱤᱡ ᱞᱟᱹᱜᱤᱫ ᱛᱮ ᱵᱤᱫᱷᱟᱱ ᱥᱚᱵᱷᱟ ᱨᱮᱱᱟᱜ ᱠᱟᱹᱢᱤ ᱦᱚᱨᱟ ᱦᱩᱪᱟᱹᱫ ᱞᱮᱱ ᱛᱟᱦᱮᱱ᱾ ᱤᱱᱟᱹ ᱵᱷᱤᱛᱤᱨ ᱨᱮᱜᱮ ᱟᱭᱢᱟ ᱞᱮᱠᱟᱱᱟᱜ ᱪᱟᱨᱪᱟ ᱠᱚᱦᱚᱸ ᱦᱩᱭ ᱞᱮᱱᱟ᱾ ᱮᱱᱛᱮ ᱨᱮᱦᱚᱸ ᱡᱟᱦᱟᱸ ᱩᱭᱦᱟᱹᱨ ᱛᱟᱦᱮᱸ ᱠᱟᱱᱟ ᱮᱛᱚᱦᱚᱵ ᱠᱷᱚᱱ ᱢᱚᱱᱥᱩᱱ ᱥᱮᱥᱚᱱ ᱨᱮ ᱡᱷᱚᱛᱚ ᱞᱮᱠᱟᱱᱟᱜ ᱡᱟᱦᱟᱸ ᱠᱟᱛᱷᱟ ᱠᱚ ᱨᱟᱠᱟᱵ ᱠᱟᱱ ᱛᱟᱦᱮᱸᱱ, ᱮᱴᱠᱮᱴᱚᱬᱮ ᱠᱚ ᱛᱟᱦᱮᱸ ᱠᱟᱱᱟ, ᱚᱱᱟ ᱵᱟᱵᱚᱫ ᱛᱮ ᱪᱟᱨᱪᱟ ᱦᱩᱭᱩᱜᱼᱟ ᱢᱮᱱᱛᱮ, ᱢᱮᱱᱠᱷᱟᱱ ᱚᱱᱟ ᱩᱱᱟᱹᱜ ᱩᱛᱟᱹᱨ ᱢᱟ ᱵᱟᱝ ᱦᱩᱭ ᱠᱟᱱᱟ᱾ ᱛᱮᱦᱮᱧᱟᱜ ᱢᱚᱱᱥᱩᱱ ᱥᱮᱥᱚᱱ ᱨᱮᱱᱟᱜ ᱦᱟᱞᱚᱛ ᱪᱮᱫ ᱞᱮᱠᱟ ᱛᱟᱦᱮᱸ ᱠᱟᱱᱟ ᱟᱨ ᱪᱮᱫ ᱪᱮᱫ ᱠᱚ ᱢᱤᱫᱴᱟᱝ ᱯᱚᱡᱤᱴᱤᱵᱷ ᱥᱟᱭᱤᱰ ᱧᱮᱞ ᱟᱠᱟᱱᱟ ᱟᱨ ᱪᱮᱫ ᱪᱮᱫ ᱠᱚ ᱛᱟᱦᱮᱸ ᱫᱚᱦᱚᱭᱮᱱᱟ, ᱚᱱᱟ ᱵᱟᱵᱚᱫ ᱛᱮ ᱟᱨ ᱠᱟᱹᱴᱤᱡ ᱡᱟᱹᱥᱛᱤ ᱥᱟᱺᱦᱤᱡ ᱛᱮ ᱪᱟᱨᱪᱟ ᱦᱩᱭᱩᱜᱼᱟ᱾ ᱵᱤᱫᱷᱟᱱ ᱥᱚᱵᱷᱟ ᱤᱫᱤ ᱠᱟᱛᱮ ᱨᱤᱯᱳᱨᱴᱤᱝ ᱮᱫ ᱟᱭ ᱞᱟᱜᱟᱛᱟᱨ ᱯᱩᱭᱞᱩ ᱦᱤᱞᱳᱜ ᱠᱷᱚᱱ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ᱾ ᱥᱩᱨᱮᱱᱫᱨᱚ ᱜᱚᱢᱠᱮ, ᱪᱮᱫ ᱟᱨ ᱱᱚᱝᱠᱟᱱᱟᱜ ᱛᱮᱦᱮᱧ ᱜᱟᱞᱢᱟᱨᱟᱣ ᱦᱩᱭᱱᱟ ᱡᱟᱦᱟᱸ ᱫᱚ ᱢᱤᱫᱴᱟᱝ ᱟᱹᱰᱤ ᱱᱟᱯᱟᱭ ᱦᱩᱭᱱᱟ, ᱡᱟᱦᱟᱸ ᱵᱟᱝ ᱦᱩᱭ ᱫᱟᱲᱮᱭᱟᱜ ᱠᱟᱱ ᱛᱟᱦᱮᱸ, ᱱᱚᱝᱠᱟᱱᱟᱜ ᱡᱷᱚᱛᱚ ᱠᱷᱚᱱ ᱯᱩᱭᱞᱩ ᱨᱮ ᱚᱱᱟ ᱠᱩᱠᱞᱤᱧ ᱫᱚᱦᱚᱭᱟ, ᱪᱮᱫ ᱪᱮᱫ ᱠᱟᱛᱷᱟ ᱠᱚ ᱛᱮᱦᱮᱧ ᱜᱟᱞᱚᱪ ᱦᱩᱭᱱᱟ ᱟᱨ ᱪᱮᱫ ᱪᱮᱫ ᱠᱟᱛᱷᱟ ᱠᱚ ᱛᱮᱦᱮᱧ ᱠᱟᱛᱷᱟ ᱜᱚᱴᱟᱭᱮᱱᱟ ᱠᱚ? ᱛᱮᱦᱮᱧ ᱢᱩᱪᱟᱹᱫ ᱫᱤᱱ ᱛᱟᱦᱮᱸ ᱠᱟᱱᱟ᱾ ᱱᱚᱣᱟ 5 ᱫᱤᱱ ᱨᱮᱭᱟᱜ ᱢᱚᱱᱥᱩᱱ ᱥᱚᱛᱨᱚ ᱛᱮᱦᱮᱧ ᱪᱟᱵᱟᱭᱮᱱᱟ᱾ ᱢᱚᱱᱥᱩᱱ ᱥᱚᱛᱨᱚ ᱨᱮ ᱛᱤᱱᱟᱹᱜ ᱞᱮᱠᱟᱱ ᱥᱟᱣᱟᱞ ᱦᱮᱡ ᱮᱱᱟ, ᱛᱤᱱᱟᱹᱜ ᱞᱮᱠᱟᱱ ᱠᱟᱛᱷᱟ ᱦᱩᱭᱱᱟ, ᱱᱚᱣᱟ ᱮᱦᱚᱵ ᱞᱟᱦᱟᱨᱮ ᱯᱟᱹᱦᱤᱞ ᱱᱚᱣᱟ ᱨᱤᱯᱳᱨᱴ ᱟᱵᱚᱨᱮᱱ ᱦᱚᱲ ᱠᱚ ᱟᱸᱡᱚᱢ ᱞᱟᱹᱜᱤᱫ ᱡᱮ ᱢᱚᱱᱥᱩᱱ ᱥᱚᱛᱨᱚ ᱨᱮ 103 ᱚᱱᱩᱥᱩᱪᱤᱛ ᱯᱨᱚᱥᱱ ᱦᱮᱡ ᱮᱱᱟ, 203 ᱛᱟᱨᱟᱝᱠᱤᱛ ᱯᱨᱚᱥᱱ, 83, 82 ᱚᱛᱟᱨᱟᱝᱠᱤᱛ ᱟᱨ 20 ᱴᱤ ᱫᱷᱮᱭᱟᱱᱟᱠᱚᱨᱥᱚᱱ ᱥᱚᱦᱤᱛ 89 ᱥᱩᱪᱱᱟ ᱥᱣᱤᱠᱨᱤᱛ ᱮᱱᱟ᱾ ᱥᱣᱤᱠᱨᱤᱛ ᱮᱱᱟ, ᱮᱠᱮᱱ ᱥᱩᱪᱱᱟ ᱮᱢ ᱫᱚ ᱵᱟᱝ, ᱵᱚᱞᱠᱤ ᱥᱣᱤᱠᱨᱤᱛ ᱮᱱᱟ᱾ ᱢᱚᱛᱞᱚᱵ ᱠᱩᱞ ᱢᱤᱞᱟ ᱠᱮ ᱟᱜᱟᱨ ᱢᱮᱱᱠᱷᱟᱱ 306 ᱚᱱᱩᱥᱩᱪᱤᱛ ᱟᱨ ᱛᱟᱨᱟᱝᱠᱤᱛ ᱯᱨᱚᱥᱱᱚ ᱟᱨ ᱚᱛᱟᱨᱟᱝᱠᱤᱛ ᱢᱮᱱᱟᱜ ᱠᱷᱟᱱ, ᱵᱚᱞᱮ 300 ᱠᱷᱚᱱ ᱡᱟᱹᱥᱛᱤ, ᱭᱟᱱᱤ ᱛᱟᱠᱨᱤᱵᱟᱱ 400 ᱯᱨᱚᱥᱱᱚ ᱱᱚᱣᱟ ᱢᱚᱱᱥᱩᱱ ᱥᱚᱛᱨᱚ ᱨᱮ ᱦᱮᱡ ᱮᱱᱟ᱾ ᱢᱮᱱᱠᱷᱟᱱ ᱱᱩᱱᱟᱹᱜ ᱥᱟᱣᱟᱞ ᱠᱚ ᱫᱚᱦᱚ ᱠᱮᱫᱟ ᱵᱤᱫᱷᱟᱱ ᱥᱚᱵᱷᱟ ᱨᱮ ᱵᱤᱫᱷᱟᱭᱚᱠ ᱠᱚ, ᱪᱟᱦᱮ ᱩᱱᱠᱩ ᱫᱚ ᱥᱚᱛᱛᱟ ᱯᱚᱠᱠᱷ ᱨᱮᱱ ᱠᱟᱱ ᱠᱚ, ᱪᱟᱦᱮ ᱵᱤᱯᱚᱠᱠᱷ ᱨᱮᱱ ᱠᱟᱱ ᱠᱚ, ᱱᱩᱱᱟᱹᱜ ᱥᱟᱣᱟᱞ ᱛᱟᱦᱮᱸ ᱠᱟᱱᱟ, ᱛᱟᱠᱨᱤᱵᱟᱱ 400 ᱥᱟᱣᱟᱞ ᱛᱟᱦᱮᱸ ᱠᱟᱱᱟ᱾ ᱢᱮᱱᱠᱷᱟᱱ ᱚᱱᱟ 400 ᱥᱟᱣᱟᱞ ᱛᱟᱞᱟᱨᱮ ᱢᱤᱫᱴᱮᱱ ᱥᱟᱣᱟᱞ ᱜᱮ, ᱢᱤᱫᱴᱮᱱ ᱢᱩᱫᱽᱫᱟ ᱜᱮ ᱢᱚᱱᱥᱩᱱ ᱥᱚᱛᱨᱚ ᱨᱮ ᱵᱷᱟᱨᱤ ᱯᱟᱲᱟᱣ ᱮᱱᱟ ᱥᱮ ᱵᱤᱫᱷᱟᱱ ᱥᱚᱵᱷᱟ ᱨᱮ ᱪᱮᱫᱟᱜ ᱱᱟᱢᱟᱡᱽ ᱠᱚᱠᱠᱷ ᱠᱚ ᱟᱵᱚᱱᱴᱤᱛ ᱟᱫ ᱠᱚᱣᱟ ᱟᱨ ᱞᱳᱠᱛᱚᱱᱛᱨᱚ ᱨᱮᱭᱟᱜ ᱢᱚᱱᱫᱤᱨ ᱢᱮᱱ ᱠᱟᱛᱮ ᱱᱚᱣᱟ ᱢᱚᱱᱫᱤᱨ ᱢᱚᱥᱡᱤᱫ ᱨᱮᱭᱟᱜ ᱨᱟᱡᱽᱱᱤᱛᱤ ᱨᱮᱭᱟᱜ ᱢᱤᱫᱴᱮᱱ ᱜᱟᱲ ᱵᱮᱱᱟᱣ ᱮᱱᱟ ᱯᱩᱨᱟᱹ ᱢᱚᱱᱥᱩᱱ ᱥᱚᱛᱨᱚ ᱨᱮ ᱵᱤᱫᱷᱟᱱ ᱥᱚᱵᱷᱟ᱾ ᱟᱨ ᱢᱩᱪᱟᱹᱫ ᱨᱮ ᱠᱷᱩᱫᱟ ᱯᱟᱦᱟᱲ ᱱᱤᱪᱞᱤ ᱪᱩᱲᱤᱭᱟ ᱞᱮᱠᱟᱱ ᱠᱟᱛᱷᱟ ᱦᱩᱭᱱᱟ᱾ ᱢᱩᱪᱟᱹᱫ ᱫᱤᱱ ᱨᱮ ᱱᱚᱣᱟ ᱨᱮ ᱢᱤᱫᱴᱮᱱ ᱠᱚᱢᱤᱴᱤ ᱠᱚ ᱜᱚᱴᱷᱤᱛ ᱠᱮᱫᱟ ᱡᱮ ᱚᱠᱟ ᱚᱱᱟ ᱠᱚᱠᱠᱷ, ᱱᱟᱢᱟᱡᱽ ᱠᱚᱠᱠᱷ, ᱚᱱᱟ ᱫᱚ ᱛᱟᱦᱮᱱᱟ ᱥᱮ ᱵᱟᱝ ᱛᱟᱦᱮᱱᱟ, ᱨᱟᱫᱟ ᱥᱮ ᱚᱱᱟ ᱨᱮᱭᱟᱜ ᱧᱩᱛᱩᱢ ᱵᱚᱫᱚᱞᱚᱜᱼᱟ ᱥᱮ ᱚᱱᱟ ᱨᱮᱭᱟᱜ ᱥᱴᱟᱭᱤᱞ ᱪᱮᱧᱡᱚᱜᱼᱟ, ᱭᱟᱱᱤ ᱚᱱᱟ ᱫᱚ ᱯᱨᱟᱨᱛᱷᱚᱱᱟ ᱠᱚᱠᱠᱷ ᱞᱮᱠᱟ ᱠᱚ ᱢᱮᱛᱟᱜᱼᱟ ᱥᱮ ᱡᱟᱦᱟᱱᱟᱜ ᱮᱴᱟᱜᱟᱜ ᱪᱮᱫ ᱦᱚᱨ ᱩᱰᱩᱠᱚᱜᱼᱟ, ᱪᱮᱫ ᱨᱟᱥᱛᱟ ᱩᱰᱩᱠᱚᱜᱼᱟ, ᱚᱱᱟ ᱨᱮ ᱪᱮᱫ ᱵᱤᱪᱟᱹᱨ ᱦᱩᱭᱩᱜᱼᱟ, ᱚᱱᱟ ᱞᱟᱹᱜᱤᱫ ᱛᱮ ᱢᱤᱫᱴᱮᱱ ᱥᱟᱛ ᱥᱚᱫᱚᱥᱥᱤᱭᱚ ᱢᱤᱫᱴᱮᱱ ᱠᱚᱢᱤᱴᱤ ᱠᱚ ᱜᱚᱴᱷᱤᱛ ᱠᱮᱫᱟ᱾ ᱟᱨ ᱱᱚᱣᱟ ᱢᱮᱱ ᱫᱟᱲᱮᱭᱟᱜᱼᱟᱢ 4 ᱫᱤᱱ ᱨᱮᱭᱟᱜ ᱮᱠᱥᱟᱨᱥᱟᱭᱤᱡᱽ ᱨᱮ, ᱱᱚᱣᱟ 4 ᱫᱤᱱ ᱨᱮᱭᱟᱜ ᱮᱠᱥᱟᱨᱥᱟᱭᱤᱡᱽ ᱨᱮ ᱨᱮᱡᱟᱞᱴ ᱱᱚᱣᱟ ᱦᱩᱭᱱᱟ ᱡᱮ ᱢᱤᱫᱴᱮᱱ ᱠᱚᱢᱤᱴᱤ ᱜᱚᱴᱷᱤᱛ ᱠᱟᱛᱮ ᱱᱚᱣᱟ ᱨᱮᱭᱟᱜ ᱱᱮᱠᱥᱴ ᱥᱚᱛᱨᱚ ᱦᱟᱹᱵᱤᱡ ᱛᱮ ᱱᱚᱣᱟ ᱠᱚᱢᱤᱴᱤ ᱨᱮᱭᱟᱜ ᱨᱤᱯᱳᱨᱴ ᱦᱤᱡᱩᱜᱼᱟ᱾ ᱟᱨ ᱤᱱᱟᱹ ᱠᱟᱛᱮ ᱭᱟ ᱛᱚ ᱱᱚᱣᱟ ᱨᱮᱭᱟᱜ ᱟᱵᱚᱱᱴᱚᱱ ᱨᱟᱫᱚᱜᱼᱟ ᱥᱮ ᱱᱚᱣᱟ ᱫᱚ ᱠᱚᱱᱴᱤᱱᱤᱭᱩᱜᱼᱟ, ᱱᱚᱣᱟ ᱠᱟᱛᱷᱟ ᱦᱩᱭᱱᱟ᱾ ᱢᱮᱱᱠᱷᱟᱱ ᱱᱚᱰᱮ ᱟᱴ ᱵᱤᱫᱷᱮᱭᱚᱠ ᱦᱚᱸ ᱯᱟᱨᱤᱛ ᱮᱱᱟ᱾ ᱟᱨ ᱱᱚᱣᱟ ᱟᱴ ᱵᱤᱫᱷᱮᱭᱚᱠ ᱨᱮ ᱥᱚᱵᱥᱮ ᱢᱚᱦᱚᱛᱵᱯᱩᱨᱱ ᱵᱤᱫᱷᱮᱭᱚᱠ ᱫᱚ ᱛᱟᱦᱮᱱᱟ ᱡᱮ ᱡᱷᱟᱲᱠᱷᱚᱸᱰᱤ ᱥᱛᱷᱟᱱᱤᱭ ᱦᱚᱲ ᱱᱤᱡᱤ ᱠᱷᱮᱛᱨᱮ ᱨᱮᱦᱚᱸ 75% ᱟᱨᱚᱠᱥᱚᱱ ᱠᱚ ᱧᱟᱢ, 40,000 ᱠᱷᱚᱱ 40,000 ᱴᱟᱠᱟ ᱦᱟᱹᱵᱤᱡ ᱨᱮᱭᱟᱜ ᱚᱠᱟ ᱵᱮᱛᱚᱱ ᱢᱟᱱ, 40,000 ᱴᱟᱠᱟ ᱨᱮᱭᱟᱜ ᱵᱮᱛᱚᱱ ᱦᱟᱹᱵᱤᱡ ᱨᱮᱭᱟᱜ ᱵᱮᱛᱚᱱ ᱢᱟᱱ ᱠᱟᱱᱟ, ᱚᱱᱟ ᱠᱷᱚᱱ ᱞᱟᱛᱟᱨ ᱛᱤᱱᱟᱹᱜ ᱞᱮᱠᱟᱱ ᱮᱢᱯᱞᱚᱭᱤᱡ ᱠᱚ ᱛᱟᱦᱮᱱᱟ, ᱪᱟᱦᱮ ᱴᱮᱠᱱᱤᱠᱟᱞ ᱭᱟ ᱱᱚᱱ ᱴᱮᱠᱱᱤᱠᱟᱞ ᱡᱟᱦᱟᱸ ᱞᱮᱠᱟᱱ ᱜᱮ ᱮᱢᱯᱞᱚᱭᱤᱡ ᱠᱚ ᱛᱟᱦᱮᱱ, ᱚᱱᱟᱨᱮ 75% ᱱᱚᱰᱮᱱ ᱠᱚ ᱦᱚᱲ, ᱡᱷᱟᱲᱠᱷᱚᱸᱰ ᱨᱮᱱ ᱦᱚᱲ ᱱᱤᱭᱩᱠᱛ ᱦᱩᱭᱩᱜ ᱛᱟᱠᱚᱣᱟ᱾ ᱟᱜᱟᱨ ᱱᱚᱝᱠᱟ ᱱᱤᱭᱩᱠᱛᱤ ᱵᱟᱝ ᱦᱩᱭᱩᱜ ᱠᱷᱟᱱ, ᱟᱜᱟᱨ ᱡᱟᱦᱟᱸᱭ ᱠᱳᱢᱯᱟᱱᱤ ᱭᱟ ᱡᱟᱦᱟᱸᱭ ᱚᱨᱜᱟᱱᱟᱭᱡᱮᱥᱚᱱ ᱜᱮ, ᱡᱟᱦᱟᱸᱭ ᱯᱨᱚᱛᱤᱥᱴᱷᱟᱱ ᱜᱮ ᱟᱜᱟᱨ ᱱᱚᱣᱟ ᱨᱮᱭᱟᱜ ᱚᱱᱩᱯᱟᱞᱚᱱ ᱵᱟᱭ ᱚᱱᱩᱯᱟᱞᱚᱱ ᱠᱷᱟᱱ, 5 ᱞᱟᱠᱷ ᱴᱟᱠᱟ ᱩᱱᱤ ᱫᱚ ᱫᱚᱱᱰ ᱮᱢᱚᱜ ᱦᱩᱭᱩᱜ ᱛᱟᱭᱟ᱾ ᱛᱚ ᱱᱚᱣᱟ ᱡᱩᱨᱤᱢᱟᱱᱟ ᱴᱟᱠᱟ ᱦᱤᱥᱟᱹᱵ ᱛᱮ᱾ ᱦᱮᱸ, ᱱᱚᱣᱟ ᱯᱨᱚᱵᱚᱨ ᱥᱚᱢᱤᱛᱤᱭᱟᱜ ᱱᱚᱣᱟ ᱨᱤᱯᱳᱨᱴ ᱯᱚᱴᱚᱞ ᱨᱮ, ᱥᱚᱫᱚᱱ ᱨᱮ ᱞᱟᱹᱭ ᱮᱱᱟ, ᱫᱚᱦᱚ ᱠᱮᱫᱟ ᱠᱚ ᱟᱨ ᱱᱚᱣᱟ ᱵᱤᱫᱷᱮᱭᱚᱠ ᱦᱚᱸ ᱯᱟᱨᱤᱛ ᱮᱱᱟ᱾ ᱛᱚ ᱱᱚᱣᱟ ᱢᱤᱫᱴᱮᱱ ᱡᱚᱛᱚ ᱠᱷᱚᱱ ᱵᱟᱲᱟ ᱤᱢᱯᱚᱨᱴᱮᱱᱴ᱾ ᱟᱨ ᱠᱟᱹᱴᱤᱡ ᱛᱟᱞᱟᱝ ᱱᱚᱣᱟ ᱪᱮᱛᱟᱱ ᱨᱮ ᱠᱩᱠᱞᱤᱧ ᱫᱚᱦᱚᱭᱟ ᱥᱩᱨᱮᱱᱫᱨᱚ ᱜᱚᱢᱠᱮ, ᱡᱟᱦᱟᱸ ᱱᱚᱣᱟ ᱥᱛᱷᱟᱱᱤᱭᱚ ᱱᱤᱛᱤ ᱢᱤᱫ ᱞᱮᱠᱟᱛᱮ ᱞᱟᱹᱭ ᱞᱮᱠᱷᱟᱱ ᱱᱚᱣᱟ ᱯᱨᱟᱭᱵᱷᱮᱴ ᱡᱚᱵ ᱠᱚᱨᱮ, ᱯᱨᱟᱭᱵᱷᱮᱴ ᱡᱟᱦᱟᱸ ᱪᱟᱹᱠᱨᱤ ᱢᱮᱱᱟᱜᱼᱟ, ᱚᱱᱟ ᱠᱚᱨᱮ ᱡᱟᱦᱟᱸ 40,000 ᱠᱷᱚᱱ ᱠᱚᱢ ᱥᱮᱞᱟᱨᱤ ᱢᱮᱱᱟᱜᱼᱟ, ᱚᱱᱟ ᱨᱮᱜᱮ ᱛᱷᱟᱹᱱᱤᱛ ᱦᱚᱲᱟᱜ 75% ᱨᱮᱱᱟᱜ ᱨᱤᱡᱟᱨᱵᱷᱮᱥᱚᱱ ᱛᱟᱦᱮᱱᱟ᱾ ᱩᱱᱠᱩ 75% ᱦᱟᱹᱵᱤᱡ ᱦᱚᱲ ᱜᱮ ᱱᱚᱰᱮ ᱨᱮᱱ ᱦᱚᱲ ᱤᱫᱤ ᱦᱩᱭᱩᱜᱼᱟ᱾ ᱢᱮᱱᱠᱷᱟᱱ ᱩᱱᱠᱩ ᱡᱟᱦᱟᱸᱭ ᱛᱷᱟᱹᱱᱤᱛ ᱦᱚᱲ ᱠᱟᱱᱟ ᱠᱚ, ᱚᱱᱟ ᱤᱫᱤ ᱠᱟᱛᱮ ᱢᱟ ᱠᱩᱠᱞᱤ ᱨᱟᱠᱟᱵ ᱠᱟᱱᱟ᱾ ᱡᱷᱚᱛᱚ ᱠᱷᱚᱱ ᱯᱷᱟᱥᱴ ᱢᱟ ᱱᱚᱣᱟ ᱵᱟᱝ ᱠᱮᱴᱟᱜᱚᱨᱟᱭᱡᱮᱥᱚᱱ ᱟᱠᱟᱱᱟ᱾ ᱢᱤᱫ ᱞᱮᱠᱟ ᱠᱚ ᱢᱮᱱᱮᱫᱼᱟ, ᱡᱟᱦᱟᱸᱭ ᱱᱚᱰᱮᱱᱤᱡ ᱦᱚᱲ ᱠᱟᱱᱟᱭ, ᱵᱟᱦᱨᱮ ᱨᱮ ᱯᱟᱲᱟᱜ ᱠᱟᱱᱟᱭ, ᱥᱛᱷᱟᱱᱤᱭᱚ ᱦᱚᱲ ᱚᱠᱚᱭ ᱠᱚ ᱢᱮᱛᱟᱭᱟ? ᱪᱮᱫ ᱱᱚᱣᱟ ᱤᱫᱤ ᱠᱟᱛᱮ ᱡᱟᱦᱟᱸ ᱪᱮᱫ ᱪᱟᱨᱪᱟ ᱦᱩᱭ ᱞᱮᱱ ᱛᱟᱦᱮᱱ ᱛᱮᱦᱮᱧ? ᱱᱚᱰᱮ ᱚᱱᱟᱜᱤᱧ ᱞᱟᱹᱭ ᱥᱚᱫᱚᱨ ᱫᱟ ᱟᱨ ᱱᱚᱣᱟᱧ ᱠᱞᱤᱭᱟᱨ ᱫᱟ ᱡᱮ ᱱᱚᱣᱟ ᱫᱚ ᱥᱚᱨᱠᱟᱨᱤ ᱱᱚᱠᱨᱤ ᱨᱮᱭᱟᱜ ᱫᱚ ᱵᱟᱝ, ᱱᱚᱣᱟ ᱫᱚ ᱱᱤᱡᱤ ᱠᱷᱮᱛᱨᱮ ᱨᱮᱭᱟᱜ ᱢᱟᱢᱞᱟ ᱠᱟᱱᱟ᱾ ᱪᱮᱫᱟᱜ ᱡᱮ ᱞᱟᱦᱟ ᱠᱷᱚᱱ ᱜᱮᱵᱚᱱ ᱧᱮᱞ ᱫᱟ ᱟᱨ ᱱᱤᱛ ᱚᱱᱟ ᱨᱮᱭᱟᱜ ᱫᱩᱥᱯᱚᱨᱤᱱᱟᱢ ᱦᱚᱸ ᱧᱮᱞᱚᱜ ᱠᱟᱱᱟ᱾ ᱟᱨ ᱱᱚᱣᱟ ᱤᱭᱟᱹᱛᱮ ᱱᱤᱛ ᱥᱚᱨᱠᱟᱨ ᱡᱟᱦᱟᱸ ᱞᱮᱠᱟᱱ ᱡᱟᱢᱤᱱ ᱚᱫᱷᱤᱜᱨᱚᱦᱚᱱ ᱞᱟᱹᱜᱤᱫ ᱛᱮ ᱟᱹᱰᱤ ᱢᱩᱥᱠᱤᱞ ᱦᱩᱭᱩᱜ ᱠᱟᱱᱟ᱾ ᱪᱮᱫᱟᱜ ᱡᱮ ᱱᱚᱰᱮ ᱚᱠᱚᱭ ᱵᱤᱥᱛᱷᱟᱯᱤᱛᱚᱜ ᱠᱟᱱᱟ ᱠᱚ, ᱩᱱᱠᱩ ᱵᱤᱥᱛᱷᱟᱯᱤᱛ ᱦᱚᱲ ᱢᱤᱫ ᱡᱮᱱᱟᱨᱮᱥᱚᱱ ᱱᱚᱠᱨᱤ ᱠᱚ ᱧᱟᱢ ᱮᱫᱟ, ᱤᱱᱟᱹ ᱵᱟᱫ ᱢᱤᱫ ᱡᱮᱱᱟᱨᱮᱥᱚᱱ ᱨᱮ ᱱᱚᱠᱨᱤ ᱠᱚ ᱧᱟᱢ ᱮᱫᱟ᱾ ᱚᱱᱟ ᱦᱚᱸ ᱚᱠᱚᱭ ᱵᱤᱥᱛᱷᱟᱯᱤᱛᱚᱜ ᱠᱟᱱᱟ, ᱵᱚᱱ ᱵᱟᱲᱟᱭ ᱜᱮᱭᱟ ᱡᱮ ᱟᱵᱚ ᱟᱹᱫᱤᱵᱟᱹᱥᱤ ᱠᱷᱮᱛᱨᱮ ᱨᱮᱜᱮ ᱡᱟᱹᱥᱛᱤ ᱠᱷᱚᱱ ᱡᱟᱹᱥᱛᱤ ᱵᱤᱥᱛᱷᱟᱯᱚᱱ ᱦᱩᱭ ᱠᱟᱱᱟ᱾ ᱟᱨ ᱩᱱᱠᱩ ᱵᱤᱥᱛᱷᱟᱯᱤᱛ ᱠᱚ ᱛᱟᱞᱟᱨᱮ ᱡᱟᱦᱟᱸᱭ ᱟᱹᱰᱤ ᱡᱟᱹᱥᱛᱤ ᱯᱟᱲᱦᱟᱜ ᱦᱚᱲ ᱵᱟᱠᱚ ᱛᱟᱦᱮᱱ ᱠᱟᱱ ᱛᱟᱦᱮᱱᱟ ᱥᱮ ᱯᱟᱲᱦᱟᱜ ᱦᱚᱲ ᱵᱟᱹᱱᱩᱜ ᱠᱚᱣᱟ, ᱛᱚ ᱚᱱᱠᱟᱱ ᱯᱚᱨᱤᱥᱛᱷᱤᱛᱤ ᱨᱮ ᱩᱱᱠᱩ ᱱᱚᱠᱨᱤ ᱠᱚ ᱮᱢᱟ ᱠᱚ ᱠᱟᱱ ᱛᱟᱦᱮᱱᱟ, ᱱᱚᱠᱨᱤ ᱠᱚ ᱧᱟᱢᱮᱫ ᱠᱟᱱ ᱛᱟᱦᱮᱱᱟ, ᱢᱮᱱᱠᱷᱟᱱ ᱯᱷᱳᱨᱛᱷ ᱜᱨᱮᱰ ᱨᱮᱭᱟᱜ ᱱᱚᱠᱨᱤ ᱠᱚ ᱧᱟᱢᱮᱫ ᱠᱟᱱ ᱛᱟᱦᱮᱱᱟ, ᱟᱨ ᱚᱱᱟ ᱦᱚᱸ ᱢᱤᱫ ᱡᱮᱱᱟᱨᱮᱥᱚᱱ ᱦᱟᱹᱵᱤᱡ᱾ ᱚᱱᱟ ᱠᱮ ᱵᱟᱫ ᱚᱱᱟ ᱱᱮᱠᱥᱴ ᱡᱮᱱᱟᱨᱮᱥᱚᱱ ᱫᱚ ᱞᱟᱜᱟᱛᱟᱨ ᱚᱱᱟ ᱱᱮᱠᱥᱴ ᱡᱮᱱᱟᱨᱮᱥᱚᱱ ᱫᱚ ᱵᱮᱨᱳᱡᱽᱜᱟᱨᱤ ᱨᱮᱭᱟᱜ ᱫᱟᱞᱫᱟᱞ ᱨᱮᱠᱚ ᱪᱟᱞᱟᱣ ᱮᱱᱟ᱾ ᱟᱨ ᱱᱚᱣᱟ ᱤᱭᱟᱹ ᱛᱮᱜᱮ ᱥᱚᱵᱥᱮ ᱡᱟᱫᱟ ᱟᱜᱟᱨ ᱵᱚᱱ ᱢᱮᱱᱠᱷᱟᱱ ᱱᱚᱰᱮ ᱡᱷᱟᱲᱠᱷᱚᱸᱰ ᱨᱮ ᱟᱜᱟᱨ ᱨᱳᱡᱽᱜᱟᱨ ᱟᱨ ᱵᱮᱨᱳᱡᱽᱜᱟᱨ ᱛᱟᱞᱟᱨᱮ ᱟᱜᱟᱨ ᱰᱤᱯᱷᱟᱨᱮᱱᱥᱤᱭᱮᱴ ᱠᱟᱛᱮᱢ ᱧᱮᱞ ᱠᱷᱟᱱ, ᱛᱚ ᱵᱤᱥᱛᱷᱟᱯᱤᱛ ᱦᱚᱲ ᱠᱚ ᱞᱟᱹᱜᱤᱫ ᱥᱚᱵᱥᱮ ᱡᱟᱫᱟ ᱢᱟᱨᱟᱝ ᱪᱮᱞᱮᱧᱡᱽ ᱢᱮᱱᱟᱜᱼᱟ ᱠᱤ ᱩᱱᱠᱩ ᱟᱠᱚ ᱪᱮᱫ ᱞᱮᱠᱟ ᱠᱚ ᱥᱟᱨᱵᱷᱟᱭᱤᱵᱚᱜᱼᱟ᱾ ᱪᱮᱫᱟᱜ ᱡᱮ ᱩᱱᱠᱩ ᱴᱷᱮᱱ ᱫᱚ ᱵᱟᱝ ᱫᱚ ᱚᱛ ᱢᱮᱱᱟᱜᱼᱟ, ᱵᱟᱝ ᱫᱚ ᱦᱟᱥᱟ ᱢᱮᱱᱟᱜᱼᱟ, ᱵᱟᱝ ᱫᱚ ᱠᱷᱮᱛ ᱢᱮᱱᱟᱜᱼᱟ, ᱚᱠᱟ ᱨᱮᱫᱚ ᱩᱱᱤ ᱫᱚ ᱱᱟᱦᱮᱞ ᱥᱤ ᱠᱟᱛᱮ, ᱠᱷᱮᱛᱤ ᱠᱟᱛᱮ ᱟᱭ ᱟᱹᱥᱩᱞ ᱫᱟᱲᱮᱭᱟᱜᱼᱟ᱾ ᱛᱚ ᱩᱱᱠᱩ ᱥᱟᱢᱱᱮ ᱡᱤᱵᱤᱠᱟ ᱨᱮᱭᱟᱜ ᱡᱚᱛᱚ ᱠᱷᱚᱱ ᱢᱟᱨᱟᱝ ᱥᱚᱢᱚᱥᱥᱟ ᱠᱟᱱᱟ᱾ ᱟᱨ ᱱᱚᱣᱟ ᱟᱜᱟᱨ ᱚᱠᱷᱥᱚᱨᱥᱚ ᱞᱟᱹᱜᱩᱜ ᱠᱟᱱ ᱠᱷᱟᱱ, ᱛᱚᱵᱮ ᱩᱱᱠᱩ ᱞᱟᱹᱜᱤᱫ ᱥᱚᱵᱥᱮ ᱵᱟᱲᱟ ᱨᱟᱦᱟᱛ ᱨᱮᱭᱟᱜ ᱵᱟᱛ ᱦᱩᱭᱩᱜᱼᱟ᱾ ᱮᱠ ᱛᱚ ᱩᱱᱠᱩ ᱴᱷᱮᱱ ᱫᱚ ᱵᱟᱨᱭᱟ ᱵᱮᱱᱤᱯᱷᱤᱴ ᱧᱟᱢ ᱨᱮᱭᱟᱜ ᱡᱟᱹᱨᱩᱲ ᱠᱟᱱ ᱛᱟᱠᱚᱣᱟ᱾ ᱮᱠ ᱢᱟ ᱩᱱᱠᱩ ᱥᱛᱷᱟᱱᱤᱭᱚ ᱠᱟᱱᱟ ᱠᱚ, ᱟᱨ ᱫᱩᱥᱨᱟ ᱥᱮᱠᱮᱱᱰ ᱩᱱᱠᱩ ᱵᱤᱥᱛᱷᱟᱯᱤᱛ ᱠᱟᱱᱟ ᱠᱚ᱾ ᱛᱚ ᱵᱤᱥᱛᱷᱟᱯᱤᱛ ᱟᱨ ᱥᱛᱷᱟᱱᱤᱭᱚ ᱵᱟᱱᱟᱨ ᱨᱮᱭᱟᱜ ᱟᱜᱟᱨ ᱵᱟᱱᱟᱨ ᱠᱮᱴᱮᱜᱚᱨᱤ ᱦᱤᱥᱟᱹᱵ ᱛᱮ ᱩᱱᱤ ᱡᱟᱹᱥᱛᱤ ᱠᱷᱚᱱ ᱡᱟᱹᱥᱛᱤ ᱯᱨᱟᱛᱷᱚᱢᱤᱠᱛᱟ ᱧᱟᱢ ᱡᱟᱹᱨᱩᱲ ᱠᱟᱱ ᱛᱟᱭᱟ᱾ ᱟᱨ ᱱᱚᱣᱟ ᱣᱟᱡᱟ ᱠᱟᱱ ᱜᱮᱭᱟ ᱠᱤ ᱡᱷᱟᱲᱠᱷᱚᱸᱰ ᱨᱮ ᱢᱤᱫ ᱞᱮᱠᱟ ᱰᱤᱥᱵᱮᱞᱮᱱᱥ ᱦᱩᱭᱱᱟ, ᱯᱚᱯᱩᱞᱮᱥᱚᱱ ᱰᱤᱥᱵᱮᱞᱮᱱᱥᱢᱮᱱᱴ ᱦᱩᱭᱱᱟ, ᱟᱨ ᱱᱚᱣᱟ ᱤᱭᱟᱹ ᱛᱮᱜᱮ ᱱᱚᱣᱟ ᱨᱮᱭᱟᱜ ᱥᱟᱢᱟᱡᱤᱠ ᱥᱚᱢᱤᱠᱚᱨᱚᱱ ᱵᱟᱹᱲᱤᱡ ᱤᱫᱤᱭᱮᱱᱟ᱾ ᱯᱤᱪᱷᱞᱮ ᱵᱟᱨ ᱨᱮᱭᱟᱜ ᱴᱨᱟᱭᱵᱟᱞ ᱮᱰᱵᱟᱭᱡᱟᱨᱤ ᱠᱚᱢᱤᱴᱤ ᱛᱤᱨᱮ ᱱᱚᱣᱟ ᱨᱮᱭᱟᱜ ᱥᱴᱟᱰᱤ ᱮᱫ ᱠᱟᱱ ᱛᱟᱦᱮᱱᱟ ᱠᱤ ᱡᱷᱟᱲᱠᱷᱚᱸᱰ ᱨᱮ ᱟᱹᱫᱤᱵᱟᱹᱥᱤ ᱪᱤᱠᱟ ᱛᱮᱠᱚ ᱠᱚᱢᱟᱣᱱᱟ, ᱚᱱᱟ ᱥᱴᱟᱰᱤ ᱨᱮᱭᱟᱜ ᱨᱤᱯᱳᱨᱴ ᱦᱟᱞᱟᱝᱠᱤ ᱥᱟᱨᱵᱚᱡᱚᱱᱤᱠ ᱵᱟᱝ ᱥᱟᱨᱵᱚᱡᱚᱱᱤᱠ ᱞᱮᱱᱟ, ᱞᱮᱠᱤᱱ ᱚᱱᱟ ᱨᱤᱯᱳᱨᱴ ᱨᱮ ᱭᱟ ᱚᱱᱟ ᱠᱚᱢᱤᱴᱤ ᱨᱮ ᱚᱠᱚᱭ ᱠᱚ ᱢᱮᱢᱵᱟᱨ ᱠᱚ ᱛᱟᱦᱮᱸ ᱠᱟᱱᱟ, ᱥᱟᱵ ᱠᱚᱢᱤᱴᱤ, ᱴᱨᱟᱭᱵᱟᱞ ᱮᱰᱵᱟᱭᱡᱟᱨᱤ ᱠᱚᱢᱤᱴᱤ ᱨᱮ ᱚᱠᱟ ᱥᱟᱵ ᱠᱚᱢᱤᱴᱤ ᱠᱚ ᱵᱮᱱᱟᱣ ᱞᱮᱫᱟ, ᱚᱱᱟ ᱥᱟᱵ ᱠᱚᱢᱤᱴᱤ ᱨᱮ ᱚᱠᱚᱭ ᱢᱮᱢᱵᱟᱨ ᱠᱚ ᱛᱟᱦᱮᱸ ᱠᱟᱱᱟ, ᱵᱤᱫᱷᱟᱭᱚᱠ ᱠᱚ ᱛᱟᱦᱮᱸ ᱠᱟᱱᱟ, ᱩᱱᱠᱩᱣᱟᱜ ᱢᱮᱱ ᱡᱚᱝ ᱞᱮᱠᱟᱛᱮ ᱭᱟ ᱩᱱᱠᱩᱣᱟᱜ ᱜᱟᱞᱢᱟᱨᱟᱣ ᱨᱮ ᱱᱚᱣᱟ ᱠᱟᱛᱷᱟ ᱩᱰᱩᱠ ᱠᱟᱱᱟ ᱡᱮ ᱯᱚᱯᱩᱞᱮᱥᱚᱱ ᱫᱚ ᱥᱟᱱᱛᱷᱟᱞᱟᱜ ᱭᱟ ᱟᱹᱫᱤᱵᱟᱹᱥᱤᱭᱟᱜ ᱫᱚ ᱡᱷᱟᱲᱠᱷᱚᱸᱰ ᱨᱮᱫᱚ ᱵᱟᱝ ᱠᱚᱢᱟᱣ ᱠᱟᱱᱟ᱾ ᱵᱟᱴ ᱩᱱᱠᱩᱣᱟᱜ ᱨᱮᱥᱤᱭᱳ ᱠᱚᱢ ᱱᱟ, ᱚᱣᱥᱚᱛ ᱠᱚᱢ ᱱᱟ, ᱪᱮᱫᱟᱜ ᱡᱮ ᱵᱟᱦᱨᱤ ᱯᱚᱯᱩᱞᱮᱥᱚᱱ ᱰᱷᱮᱨ ᱱᱟ ᱟᱨ ᱚᱱᱠᱟ ᱞᱮᱠᱟᱛᱮ ᱱᱩᱠᱩᱣᱟᱜ ᱯᱟᱨᱥᱮᱱᱴᱮᱡᱽ ᱠᱚᱢ ᱤᱫᱤᱭᱮᱱᱟ᱾ ᱵᱟᱦᱨᱤ ᱨᱮᱱ ᱦᱚᱲ ᱠᱚᱣᱟᱜ ᱯᱟᱨᱥᱮᱱᱴᱮᱡᱽ ᱰᱷᱮᱨ ᱱᱟ ᱟᱨ ᱱᱩᱠᱩᱣᱟᱜ ᱯᱟᱨᱥᱮᱱᱴᱮᱡᱽ ᱠᱚᱢ ᱱᱟ᱾ ᱱᱚᱣᱟ ᱤᱭᱟᱹᱛᱮ ᱟᱨᱟᱠᱥᱚᱱ ᱨᱮᱭᱟᱜ ᱦᱚᱸ ᱯᱟᱨᱥᱮᱱᱴᱮᱡᱽ ᱨᱮ ᱚᱱᱟ ᱨᱮᱭᱟᱜ ᱯᱨᱚᱵᱷᱟᱵᱽ ᱯᱟᱲᱟᱜ ᱠᱟᱱᱟ᱾ ᱟᱨ ᱱᱚᱣᱟ ᱧᱮᱞ ᱞᱟᱹᱜᱤᱫ ᱛᱮ ᱡᱮ ᱢᱟᱦᱟᱢᱚᱦᱤᱢ ᱠᱟᱱᱟᱭ, ᱩᱱᱤ ᱱᱚᱣᱟ ᱫᱷᱮᱭᱟᱱ ᱫᱚᱦᱚ ᱡᱟᱹᱨᱩᱲ ᱠᱟᱱ ᱛᱟᱦᱮᱸ ᱠᱟᱱᱟ ᱡᱮ ᱯᱟᱸᱪᱣᱤ ᱚᱱᱩᱥᱩᱪᱤ ᱠᱷᱮᱛᱨᱮ ᱨᱮ ᱵᱟᱦᱨᱤ ᱦᱚᱲᱟᱜ ᱤᱱᱯᱷᱞᱩᱭᱮᱱᱥ ᱭᱟ ᱩᱱᱠᱩ ᱛᱤᱱᱟᱹᱜ ᱠᱚ ᱵᱟᱥᱟᱣ ᱫᱟᱲᱮᱭᱟᱜᱼᱟ, ᱦᱮᱡ ᱫᱟᱲᱮᱭᱟᱜᱼᱟ ᱠᱚ, ᱱᱚᱠᱨᱤ ᱟᱨ ᱨᱳᱡᱽᱜᱟᱨ ᱠᱚ ᱫᱟᱲᱮᱭᱟᱜᱼᱟ, ᱱᱚᱣᱟ ᱠᱚ ᱨᱮᱭᱟᱜ ᱥᱚᱝᱵᱤᱫᱷᱟᱱᱤᱠ ᱯᱨᱟᱣᱫᱷᱟᱱ ᱨᱮ ᱢᱤᱫᱴᱮᱱ ᱵᱮᱨᱤᱭᱟᱨ ᱫᱚᱦᱚ ᱨᱮᱭᱟᱜ ᱚᱠᱟ ᱰᱤᱭᱩᱴᱤ ᱛᱟᱦᱮᱸ ᱠᱟᱱᱟ, ᱚᱠᱟ ᱡᱤᱢᱢᱮᱫᱟᱨᱤ ᱛᱟᱦᱮᱸ ᱠᱟᱱᱟ ᱨᱟᱡᱽᱯᱟᱞᱟᱜ, ᱚᱱᱟ ᱥᱟᱹᱦᱤ ᱛᱟᱹᱨᱤᱠᱟ ᱛᱮ ᱵᱟᱭ ᱚᱱᱟ ᱞᱮ, ᱚᱱᱠᱟ ᱨᱟᱡᱽᱱᱤᱛᱤᱠ ᱠᱷᱮᱛᱨᱮ ᱨᱮᱱ ᱦᱚᱲ ᱠᱚᱣᱟᱜ ᱟᱨᱳᱯ ᱠᱟᱱᱟ᱾ ᱛᱚ ᱱᱚᱣᱟ ᱢᱤᱫᱴᱮᱱ ᱢᱟᱨᱟᱝ ᱵᱤᱫᱷᱮᱭᱚᱠ ᱯᱟᱨᱤᱛ ᱠᱟᱱᱟ, ᱧᱮᱞᱟᱵᱚᱱ ᱡᱮ ᱱᱚᱣᱟ ᱵᱤᱫᱷᱮᱭᱚᱠ ᱨᱮᱭᱟᱜ ᱞᱟᱵᱷ ᱧᱟᱢᱚᱜᱼᱟ ᱥᱮ ᱵᱟᱝ᱾ ᱢᱮᱱᱠᱷᱟᱱ ᱫᱩᱥᱨᱟ ᱵᱤᱫᱷᱮᱭᱚᱠ ᱭᱟ ᱫᱩᱥᱨᱟ ᱱᱤᱭᱚᱢ ᱨᱮᱭᱟᱜ ᱠᱟᱭᱫᱟ ᱠᱟᱹᱱᱩᱱ ᱨᱮᱭᱟᱜ ᱵᱚᱱ ᱟᱜᱟᱨ ᱵᱚᱱ ᱜᱟᱞᱢᱟᱨᱟᱣ ᱠᱷᱟᱱ ᱱᱤᱭᱳᱡᱚᱱ ᱱᱤᱛᱤ ᱨᱮᱭᱟᱜ, ᱱᱤᱭᱳᱡᱚᱱ ᱱᱤᱛᱤ ᱨᱮ ᱢᱟᱲᱟᱝ ᱟᱨ ᱵᱤᱥᱛᱨᱤᱛ ᱪᱚᱨᱪᱟ ᱦᱩᱭᱩᱜ ᱨᱮᱭᱟᱜ ᱡᱟᱹᱨᱩᱲ ᱛᱟᱦᱮᱸ ᱠᱟᱱᱟ᱾ ᱪᱮᱫᱟᱜ ᱡᱮ ᱥᱚᱨᱠᱟᱨ ᱟᱡ ᱛᱮ ᱚᱠᱟ ᱱᱤᱭᱳᱡᱚᱱ ᱱᱤᱛᱤ ᱟᱹᱜᱩ ᱟᱠᱟᱫ, ᱚᱱᱟ ᱱᱤᱭᱳᱡᱚᱱ ᱱᱤᱛᱤ ᱨᱮ ᱟᱭᱢᱟ ᱞᱮᱠᱟᱱ ᱠᱟᱹᱢᱤ, ᱟᱭᱢᱟ ᱞᱮᱠᱟᱱ, ᱢᱚᱛᱞᱚᱵ, ᱮᱴᱠᱮᱴᱚᱬᱮ ᱠᱚ ᱢᱮᱱᱟᱜᱼᱟ᱾ ᱩᱰᱩᱠ ᱫᱟᱲᱮᱭᱟᱜᱼᱟ᱾ ᱦᱮᱸ, ᱮᱴᱠᱮᱴᱚᱬᱮ ᱢᱮᱱᱟᱜᱼᱟ᱾ ᱥᱚᱛᱛᱟ ᱯᱚᱠᱥ ᱨᱮᱱ ᱵᱤᱫᱷᱟᱭᱚᱠ ᱦᱚᱸ ᱟᱨ ᱵᱤᱯᱚᱠᱥ ᱨᱮᱱ ᱵᱤᱫᱷᱟᱭᱚᱠ ᱦᱚᱸ ᱱᱚᱣᱟ ᱨᱮ ᱡᱮᱛᱮ ᱠᱚ ᱥᱟᱣᱟᱞ ᱠᱚ ᱩᱴᱷᱟᱹᱣ ᱠᱟᱱᱟ ᱡᱮ ᱥᱛᱷᱟᱱᱤᱭ ᱱᱤᱛᱤ ᱡᱟᱵ ᱵᱟᱹᱱᱩᱜ ᱠᱷᱟᱱ ᱛᱚ ᱱᱤᱭᱳᱡᱚᱱ ᱱᱤᱛᱤ ᱟᱹᱜᱩ ᱠᱟᱛᱮ ᱚᱱᱟ ᱨᱮᱭᱟᱜ ᱞᱟᱵᱷ ᱫᱚ ᱪᱮᱫ ᱞᱮᱠᱟᱛᱮᱢ ᱮᱢᱟ ᱠᱚᱣᱟ? ᱛᱚ ᱢᱤᱫ ᱞᱮᱠᱟᱱ ᱩᱱᱠᱩᱣᱟᱜ ᱢᱮᱱ ᱡᱚᱝ ᱠᱟᱱᱟ, ᱱᱚᱣᱟ ᱫᱚ ᱢᱤᱫᱴᱮᱱ ᱢᱟᱭᱤᱱᱰ ᱣᱟᱥ ᱠᱟᱱᱟ᱾ ᱢᱟᱭᱤᱱᱰ ᱣᱟᱥ ᱟᱜᱟᱨ ᱱᱚᱣᱟ ᱣᱟᱨᱰ ᱮᱢ ᱧᱮᱞ ᱠᱷᱟᱱ ᱛᱚ ᱚᱠᱟ ᱫᱚ ᱥᱚᱨᱠᱟᱨᱤ ᱛᱟᱨᱤᱠᱮ ᱥᱮ ᱞᱳᱜᱳ ᱠᱚ ᱫᱤᱜᱵᱷᱨᱤᱛ ᱞᱟᱹᱜᱤᱫ ᱛᱮ ᱠᱚ ᱟᱥᱣᱟᱥᱚᱱ ᱭᱟ ᱱᱤᱭᱚᱢ ᱠᱟᱭᱫᱟ ᱠᱟᱹᱱᱩᱱ ᱨᱮᱭᱟᱜ ᱠᱟᱛᱷᱟ ᱠᱚ, ᱚᱱᱟ ᱫᱚ ᱚᱱᱟ ᱞᱮᱠᱟ ᱜᱮᱵᱚᱱ ᱧᱮᱞ ᱫᱟᱲᱮᱭᱟᱜᱼᱟ᱾ ᱛᱚ ᱥᱛᱷᱟᱱᱤᱭ ᱱᱤᱛᱤ, ᱦᱟᱞᱟᱝᱠᱤ ᱥᱚᱨᱠᱟᱨ ᱮ ᱜᱷᱳᱥᱱᱟ ᱟᱠᱟᱫᱟ ᱥᱚᱫᱚᱱ ᱵᱷᱤᱛᱨᱤ ᱨᱮ ᱜᱷᱳᱥᱱᱟ ᱟᱠᱟᱫᱟ ᱥᱤᱮᱢ ᱦᱮᱢᱚᱱᱛ ᱥᱚᱨᱮᱱ ᱠᱤ ᱩᱥᱟᱹᱨᱟ ᱛᱮ ᱩᱥᱟᱹᱨᱟ ᱥᱛᱷᱟᱱᱤᱭᱚ ᱱᱤᱛᱤ ᱟᱹᱜᱩᱭᱟ, ᱢᱮᱱᱠᱷᱟᱱ ᱥᱛᱷᱟᱱᱤᱭᱚ ᱱᱤᱛᱤ ᱦᱤᱡᱩᱜᱼᱟ ᱩᱱᱟᱹᱜ ᱩᱥᱟᱹᱨᱟ, ᱱᱚᱣᱟ ᱨᱮᱭᱟᱜ ᱟᱥ ᱟᱨ ᱩᱢᱤᱫ ᱵᱟᱝ ᱧᱮᱞᱚᱜ ᱠᱟᱱᱟ᱾ ᱢᱮᱱᱠᱷᱟᱱ ᱟᱜᱟᱨ ᱥᱛᱷᱟᱱᱤᱭᱚ ᱱᱤᱛᱤ ᱵᱟᱝ ᱦᱤᱡᱩᱜ ᱠᱷᱟᱱ, ᱛᱚᱵᱮ ᱱᱤᱭᱳᱡᱚᱱ ᱱᱤᱛᱤ ᱟᱨ ᱨᱟᱡᱽᱡᱚ ᱨᱮ ᱱᱤᱭᱳᱡᱚᱱ ᱚᱱᱟ ᱞᱟᱹᱜᱩ ᱨᱮ ᱮᱴᱠᱮᱴᱚᱬᱮ ᱦᱩᱭᱩᱜᱼᱟ᱾ ᱡᱩᱫᱤ ᱥᱛᱷᱟᱱᱤᱭᱚ ᱱᱤᱛᱤ ᱵᱟᱝ ᱦᱩᱭᱩᱜᱼᱟ, ᱥᱩᱨᱮᱱᱫᱨᱚ ᱜᱚᱢᱠᱮ, ᱥᱛᱷᱟᱱᱤᱭᱚ ᱱᱤᱛᱤ ᱵᱟᱝ ᱦᱩᱭᱩᱜ ᱠᱷᱟᱱ ᱱᱤᱭᱳᱡᱚᱱ ᱱᱤᱛᱤ ᱪᱮᱛᱟᱱ ᱨᱮ ᱡᱟᱦᱟᱸ ᱮᱥᱮᱨ ᱧᱩᱨᱩᱜᱼᱟ, ᱢᱤᱫ ᱞᱮᱠᱟᱛᱮ ᱚᱱᱟ ᱞᱟᱹᱜᱩ ᱟᱹᱰᱤ ᱦᱟᱨᱠᱮᱛᱚᱜᱼᱟ᱾ ᱟᱫᱚ ᱪᱮᱫ ᱞᱮᱠᱟᱛᱮ ᱱᱚᱣᱟ ᱱᱤᱭᱳᱡᱚᱱ ᱱᱤᱛᱤ ᱪᱮᱛᱟᱱ ᱨᱮ ᱢᱤᱫ ᱞᱮᱠᱟᱛᱮ ᱦᱩᱭᱩᱜᱼᱟ ᱫᱚ ᱵᱟᱝ, ᱤᱢᱯᱞᱤᱢᱮᱱᱴᱮᱥᱚᱱ ᱡᱟᱦᱟᱸ ᱦᱩᱭᱩᱜᱼᱟ, ᱚᱱᱟ ᱪᱮᱛᱟᱱ ᱨᱮᱦᱚᱸ ᱛᱚ ᱮᱴᱠᱮᱴᱚᱬᱮ ᱦᱤᱡᱩᱜᱼᱟ᱾ ᱡᱩᱫᱤ ᱥᱛᱷᱟᱱᱤᱭᱚ ᱱᱤᱛᱤ ᱵᱟᱝ ᱴᱷᱟᱹᱣᱠᱟᱹᱜ ᱠᱷᱟᱱ, ᱱᱤᱭᱳᱡᱚᱱ ᱱᱤᱛᱤ ᱪᱮᱛᱟᱱ ᱟᱨ ᱚᱱᱟ ᱨᱮ ᱤᱢᱯᱞᱤᱢᱮᱱᱴᱮᱥᱚᱱ ᱨᱮᱱᱟᱜ ᱡᱟᱦᱟᱸ ᱩᱭᱦᱟᱹᱨ ᱢᱮᱱᱟᱜᱼᱟ, ᱚᱱᱟ ᱪᱮᱛᱟᱱ ᱨᱮᱦᱚᱸ ᱛᱚ ᱮᱥᱮᱨ ᱧᱩᱨᱩᱜ ᱜᱮᱭᱟ᱾ ᱮᱠᱫᱚᱢ ᱡᱟᱹᱨᱩᱨᱤ ᱜᱮᱭᱟ᱾ ᱟᱨ ᱟᱵᱚ ᱵᱚᱱ ᱧᱮᱞ ᱠᱟᱫᱟ ᱡᱮ ᱡᱷᱟᱲᱠᱷᱚᱸᱰ ᱨᱮ ᱛᱟᱠᱨᱤᱵᱟᱱ 50% ᱠᱷᱚᱱ ᱡᱟᱫᱟ ᱱᱤᱭᱩᱠᱛᱤ ᱫᱚ ᱦᱟᱭ ᱠᱳᱨᱴ ᱨᱮ ᱪᱟᱞᱟᱣ ᱠᱟᱛᱮ ᱞᱤᱜᱟᱞ, ᱴᱮᱠᱱᱤᱠᱟᱞ ᱢᱟᱢᱞᱟ ᱨᱮ ᱚᱱᱟᱨᱮ ᱯᱮᱪ ᱯᱷᱟᱥᱟᱣ ᱮᱱᱟ᱾ ᱪᱮᱫᱟᱜ ᱡᱮ ᱚᱱᱟ ᱚᱠᱟ ᱱᱤᱛᱤᱜᱚᱛ ᱛᱟᱨᱤᱠᱟ ᱛᱮ, ᱪᱟᱦᱮ ᱚᱱᱟ ᱥᱛᱷᱟᱱᱤᱭᱚ ᱱᱤᱛᱤᱢ ᱢᱮᱱ, ᱪᱟᱦᱮ ᱱᱤᱭᱳᱡᱚᱱ ᱱᱤᱛᱤᱢ ᱢᱮᱱ, ᱚᱱᱟ ᱱᱤᱛᱤᱜᱚᱛ ᱛᱟᱨᱤᱠᱟ ᱛᱮ ᱚᱱᱟ ᱨᱮᱭᱟᱜ ᱚᱱᱩᱯᱟᱞᱚᱱ ᱵᱟᱝ ᱦᱩᱭ ᱞᱮᱱᱟ᱾ ᱢᱤᱫ ᱞᱮᱠᱟ ᱵᱤᱜᱽᱜᱟᱯᱚᱱ ᱮᱴᱟᱜ ᱞᱮᱠᱟ ᱩᱰᱩᱠ ᱮᱱᱟ, ᱚᱱᱟ ᱨᱮᱭᱟᱜ ᱤᱱᱟᱹ ᱠᱟᱛᱮ ᱟᱱᱛᱤᱢ ᱨᱮᱡᱟᱞᱴ, ᱯᱷᱟᱭᱱᱟᱞ ᱨᱮᱡᱟᱞᱴ ᱮᱴᱟᱜ ᱞᱮᱠᱟ ᱛᱮᱠᱚ ᱩᱰᱩᱠ ᱠᱮᱫᱟ᱾ ᱛᱚ ᱱᱚᱣᱟ ᱤᱭᱟᱹᱛᱮ ᱚᱱᱟ ᱞᱤᱜᱟᱞ ᱢᱟᱢᱞᱮ ᱨᱮ ᱚᱱᱟ ᱯᱮᱪ ᱯᱷᱟᱥᱟᱣ ᱮᱱᱟ᱾ ᱥᱚᱨᱠᱟᱨᱟᱜ ᱚᱠᱟ ᱠᱟᱹᱢᱤ ᱠᱟᱱᱟ, ᱠᱟᱹᱢᱤ ᱦᱚᱨᱟ ᱠᱟᱱᱟ ᱭᱟ ᱥᱤᱞᱮᱠᱥᱚᱱ ᱠᱟᱱᱟ, ᱚᱱᱟ ᱠᱷᱟᱨᱤᱡ ᱮᱱᱟ᱾ ᱛᱚ ᱱᱚᱝᱠᱟ ᱞᱮᱠᱟᱱ ᱯᱚᱨᱤᱥᱛᱷᱤᱛᱤ ᱞᱟᱦᱟ ᱛᱮᱦᱚᱸ ᱵᱚᱱ ᱧᱮᱞ ᱠᱟᱜ ᱜᱮᱭᱟ, ᱟᱨ ᱱᱤᱛ ᱦᱚᱸ ᱵᱚᱱ ᱧᱮᱞ ᱮᱫᱟ᱾ ᱦᱟᱭ ᱥᱠᱩᱞ ᱴᱤᱪᱟᱨ ᱨᱮᱭᱟᱜ ᱱᱤᱭᱩᱠᱛᱤ ᱢᱟᱢᱞᱟ ᱨᱮᱦᱚᱸ ᱵᱚᱱ ᱧᱮᱞ ᱠᱟᱫᱟ ᱡᱮ ᱱᱤᱛ ᱦᱟᱹᱵᱤᱡ ᱦᱟᱭ ᱠᱳᱨᱴ ᱚᱫᱷᱤᱥᱩᱪᱤᱛ ᱪᱷᱮᱛᱨᱚ ᱨᱮ ᱱᱤᱭᱩᱠᱛᱤ ᱨᱮ ᱯᱨᱚᱛᱤᱵᱚᱱᱫᱷ ᱮ ᱞᱟᱜᱟᱣ ᱠᱟᱫᱟ᱾ ᱪᱮᱫᱟᱜ ᱡᱮ ᱱᱤᱛ ᱦᱟᱹᱵᱤᱡ ᱱᱚᱣᱟ ᱵᱟᱝ ᱯᱷᱟᱭᱱᱟᱞ ᱠᱟᱱᱟ, ᱱᱤᱭᱳᱡᱚᱱ ᱱᱤᱛᱤ ᱵᱟᱝ ᱯᱷᱟᱭᱱᱟᱞ ᱠᱟᱱᱛᱮ ᱱᱤᱛ ᱦᱟᱹᱵᱤᱡ ᱜᱮᱨ ᱚᱫᱷᱤᱥᱩᱪᱤᱛ ᱪᱷᱮᱛᱨᱚ ᱨᱮ ᱱᱤᱭᱩᱠᱛᱤ ᱞᱟᱹᱜᱤᱫ ᱦᱟᱭ ᱠᱳᱨᱴ ᱮ ᱟᱫᱮᱥ ᱮ ᱮᱢ ᱠᱮᱫᱟ, ᱢᱮᱱᱠᱷᱟᱱ ᱚᱫᱷᱤᱥᱩᱪᱤᱛ ᱪᱷᱮᱛᱨᱚ ᱨᱮ ᱱᱤᱛ ᱦᱟᱹᱵᱤᱡ ᱱᱤᱭᱩᱠᱛᱤ ᱨᱮᱭᱟᱜ ᱡᱟᱦᱟᱱ ᱨᱟᱥᱛᱟ ᱵᱟᱝ ᱥᱟᱯᱷ ᱠᱟᱱᱟ᱾ ᱱᱚᱝᱠᱟᱱ ᱴᱮᱠᱱᱤᱠᱟᱞ ᱯᱮᱪ ᱱᱤᱛ ᱦᱟᱹᱵᱤᱡ ᱵᱚᱨᱠᱟᱨᱟᱨ ᱢᱮᱱᱟᱜ ᱜᱮᱭᱟ᱾ ᱟᱨ ᱦᱟᱭ ᱠᱳᱨᱴ ᱟᱨ ᱱᱤᱛ ᱟᱜᱟᱨ ᱡᱟᱦᱟᱸ ᱞᱮᱠᱟ ᱱᱤᱭᱳᱡᱚᱱ ᱱᱤᱛᱤ ᱨᱮ ᱟᱜᱟᱨ ᱡᱟᱦᱟᱱ ᱠᱟᱹᱢᱤ ᱛᱟᱦᱮᱸᱭᱮᱱ ᱠᱷᱟᱱ, ᱛᱚ ᱯᱷᱤᱨ ᱥᱮ ᱠᱳᱨᱴ ᱥᱮᱫ ᱠᱚ ᱢᱩᱵᱷᱟ, ᱥᱴᱩᱰᱮᱱᱴ ᱭᱟ ᱯᱨᱟᱨᱛᱷᱤ ᱠᱚ ᱢᱩᱵᱷᱟ ᱦᱟᱭ ᱠᱳᱨᱴ ᱥᱮᱫ, ᱟᱨ ᱦᱟᱭ ᱠᱳᱨᱴ ᱯᱷᱤᱨ ᱚᱱᱟᱨᱮ ᱥᱴᱮ ᱞᱟᱜᱟᱣᱟ᱾ ᱛᱚᱵᱮ ᱟᱹᱰᱤ ᱴᱮᱠᱱᱤᱠᱟᱞᱤ ᱱᱚᱣᱟ ᱫᱚ ᱥᱴᱨᱚᱝ ᱵᱮᱱᱟᱣ ᱦᱩᱭᱩᱜᱼᱟ᱾ ᱟᱨ ᱫᱚᱥᱟᱨ ᱠᱟᱛᱷᱟ ᱠᱟᱱᱟ ᱠᱤ ᱠᱷᱟᱛᱤᱭᱟᱱ ᱟᱫᱷᱟᱨᱤᱛ, ᱪᱟᱦᱮ ᱫᱚ ᱚᱱᱟ ᱟᱱᱛᱤᱢ ᱥᱟᱨᱵᱷᱤᱥ ᱥᱮᱴᱞᱢᱮᱱᱴ ᱠᱟᱱ, ᱪᱟᱦᱮ 1932 ᱨᱮᱭᱟᱜ ᱠᱷᱟᱛᱤᱭᱟᱱ ᱠᱟᱱ, ᱚᱱᱟ ᱠᱷᱟᱛᱤᱭᱟᱱ ᱜᱮ ᱢᱤᱫᱴᱮᱱ ᱵᱮᱥ ᱢᱮᱱᱟᱜᱼᱟ ᱥᱛᱷᱟᱱᱤᱭᱚ ᱱᱤᱛᱤ ᱨᱮᱭᱟᱜ᱾ ᱱᱚᱣᱟ ᱢᱮᱱ ᱡᱚᱝ ᱠᱟᱱᱟ, ᱡᱮᱮᱢᱮᱢ ᱟᱜ ᱦᱚᱸ, ᱥᱚᱨᱠᱟᱨᱟᱜ ᱦᱚᱸ, ᱭᱟ ᱠᱩᱪ ᱥᱚᱦᱭᱳᱜᱤ ᱫᱚᱞᱟᱜ ᱦᱚᱸ᱾ ᱚᱱᱟᱨᱮ ᱟᱹᱰᱤ ᱡᱟᱹᱥᱛᱤ ᱡᱟᱦᱟᱸᱭᱟᱜ ᱟᱯᱳᱥ ᱵᱟᱹᱱᱩᱜᱼᱟ᱾ ᱵᱟᱴ ᱞᱟᱥᱴ ᱥᱟᱨᱵᱷᱮ ᱥᱮᱴᱞᱢᱮᱱᱴ ᱭᱟ 1932, ᱟᱨ 1932 ᱠᱷᱚᱱ ᱞᱟᱥᱴ ᱥᱟᱨᱵᱷᱮ ᱥᱮᱴᱞᱢᱮᱱᱴ ᱦᱟᱹᱵᱤᱡ, ᱚᱱᱟ ᱠᱚ ᱛᱟᱞᱟᱨᱮ, ᱪᱟᱦᱮ ᱚᱱᱟ ᱫᱚ 62 ᱨᱮᱭᱟᱜ ᱥᱟᱨᱵᱷᱮ ᱥᱮᱴᱞᱢᱮᱱᱴ ᱠᱟᱱ, ᱪᱟᱦᱮ 67 ᱨᱮᱭᱟᱜ ᱥᱟᱨᱵᱷᱮ ᱥᱮᱴᱞᱢᱮᱱᱴ ᱠᱟᱱ, ᱚᱱᱟᱨᱮ ᱵᱚᱦᱩᱛ ᱟᱹᱰᱤ ᱡᱟᱹᱥᱛᱤ ᱯᱮᱸᱪ ᱵᱟᱹᱱᱩᱜᱼᱟ᱾ ᱢᱮᱱᱠᱷᱟᱱ ᱢᱤᱫᱴᱮᱱ ᱮᱱᱦᱚᱸ ᱢᱤᱫᱴᱮᱱ ᱞᱟᱹᱭ ᱥᱚᱫᱚᱨ ᱦᱩᱭᱩᱜ ᱛᱟᱭᱟ ᱥᱚᱨᱠᱟᱨ ᱡᱮ ᱤᱧ ᱫᱚ ᱱᱚᱣᱟ ᱵᱮᱥ ᱤᱧ ᱵᱮᱱᱟᱣ ᱮᱫᱟ ᱥᱛᱷᱟᱱᱤᱭᱚ ᱱᱤᱛᱤ ᱨᱮᱭᱟᱜ᱾ ᱟᱨ ᱥᱛᱷᱟᱱᱤᱭᱚ ᱱᱤᱛᱤ ᱞᱟᱹᱜᱤᱫ ᱟᱥᱚᱜ ᱠᱟᱹᱱᱟᱹᱧ, ᱪᱮᱫ ᱞᱮᱠᱟ ᱥᱚᱝᱠᱮᱛ ᱮ ᱮᱢ ᱠᱮᱫᱟ ᱦᱮᱢᱚᱱᱛ ᱥᱚᱨᱮᱱ ᱠᱤ ᱦᱤᱡᱩᱜ ᱠᱟᱱ ᱫᱤᱱ ᱨᱮ ᱢᱤᱫᱴᱮᱱ ᱥᱚᱨᱵᱚᱫᱚᱞᱤᱭᱚ ᱠᱚᱢᱤᱴᱤ ᱭᱟ ᱥᱚᱨᱵᱚᱫᱚᱞᱤᱭᱚ ᱵᱚᱭᱴᱷᱚᱠ ᱱᱚᱣᱟ ᱞᱟᱹᱜᱤᱫ ᱛᱮ ᱫᱩᱲᱩᱵᱚᱜᱼᱟ ᱠᱚ ᱟᱨ ᱤᱱᱟᱹ ᱠᱟᱛᱮ ᱠᱚ ᱜᱟᱯᱟᱞ ᱢᱟᱨᱟᱣᱟ᱾ ᱢᱮᱱᱠᱷᱟᱱ ᱟᱜᱟᱨ ᱱᱚᱣᱟ ᱵᱤᱫᱷᱟᱱ ᱥᱚᱵᱷᱟ ᱨᱮ ᱵᱤᱯᱚᱠᱥ ᱥᱮᱫ ᱠᱷᱚᱱ ᱚᱠᱟ ᱥᱟᱣᱟᱞ ᱩᱴᱷᱟᱹᱣ ᱮ, ᱪᱮᱫᱟᱜ ᱡᱮ ᱥᱚᱫᱚᱱ ᱛᱤᱱ ᱡᱚᱠᱷᱚᱡ ᱦᱩᱭᱩᱜ ᱠᱟᱱᱟ, ᱥᱚᱫᱚᱱ ᱭᱟ ᱥᱚᱛᱨᱚ ᱛᱤᱱ ᱡᱚᱠᱷᱚᱡ ᱪᱟᱞᱟᱜ ᱠᱟᱱᱟ, ᱟᱨ ᱚᱱᱟ ᱚᱠᱛᱮ ᱜᱮ ᱛᱟᱦᱮᱱ ᱠᱟᱱᱟ ᱵᱤᱯᱚᱠᱥ ᱣᱟᱜ ᱵᱷᱳᱠᱟᱞ ᱛᱟᱦᱮᱱ ᱞᱟᱹᱜᱤᱫ, ᱨᱚᱲ ᱨᱮᱭᱟᱜ ᱟᱨ ᱥᱚᱨᱠᱟᱨ ᱴᱷᱮᱱ ᱤᱭᱟᱹ ᱨᱮᱭᱟᱜ᱾ ᱛᱚ ᱚᱠᱟ ᱜᱷᱳᱥᱱᱟ ᱯᱚᱛᱨᱚ ᱨᱮ ᱚᱠᱟ ᱠᱚ ᱣᱟᱫᱟ ᱞᱮᱱ ᱠᱤ ᱱᱚᱣᱟ ᱧᱟᱢᱚᱜᱼᱟ, ᱱᱚᱣᱟ ᱧᱟᱢᱚᱜᱼᱟ, ᱱᱚᱣᱟ ᱧᱟᱢᱚᱜᱼᱟ, ᱱᱩᱱᱟᱹᱜ ᱱᱚᱠᱨᱤ ᱧᱟᱢᱚᱜᱼᱟ, ᱱᱩᱱᱟᱹᱜ ᱨᱳᱡᱽᱜᱟᱨᱤ ᱧᱟᱢᱚᱜᱼᱟ, ᱚᱱᱟ ᱠᱚ ᱨᱮᱭᱟᱜ ᱥᱟᱣᱟᱞ ᱡᱟᱹᱨᱩᱲ ᱩᱴᱷᱟᱹᱣ ᱮᱱᱟ᱾ ᱱᱚᱣᱟ ᱟᱞᱟᱜᱽ ᱵᱟᱛ ᱠᱟᱱᱟ ᱠᱤ ᱮᱴᱟᱜ ᱥᱟᱣᱟᱞ ᱡᱟᱹᱥᱛᱤ ᱩᱯᱚᱨ ᱡᱳᱨ ᱥᱳᱨ ᱛᱮ ᱦᱟᱝᱜᱟᱢᱟ ᱞᱮᱠᱟᱛᱮ ᱩᱴᱷᱟᱹᱣ ᱮᱱᱟ, ᱚᱱᱟᱛᱮ ᱚᱱᱟ ᱫᱚ ᱦᱚᱲᱟᱜ ᱱᱳᱴᱤᱥ ᱨᱮ ᱦᱮᱡ ᱮᱱᱟ᱾ ᱢᱮᱱᱠᱷᱟᱱ ᱚᱱᱠᱟᱱ ᱥᱟᱣᱟᱞ ᱦᱚᱸ ᱩᱴᱷᱟᱹᱣ ᱮᱱᱟ ᱚᱠᱟ ᱫᱚ ᱡᱚᱱᱦᱤᱛ ᱟᱨ ᱱᱚᱰᱮ ᱠᱷᱚᱱ ᱱᱚᱰᱮ ᱨᱮᱱ ᱟᱨ ᱱᱚᱣᱟ ᱠᱩᱠᱞᱤ ᱦᱚᱸ ᱛᱚ ᱨᱟᱠᱟᱵ ᱟᱠᱟᱱᱟ, ᱱᱚᱣᱟ ᱟᱨᱳᱯ ᱦᱚᱸ ᱨᱟᱠᱟᱵ ᱟᱠᱟᱱᱟ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱪᱮᱛᱟᱱ ᱨᱮ, ᱡᱟᱦᱟᱸ 1932 ᱨᱮᱱᱟᱜ ᱠᱷᱟᱹᱛᱤᱭᱟᱱ ᱢᱮᱱᱟᱜᱼᱟ, ᱚᱱᱟ ᱠᱷᱟᱹᱛᱤᱭᱟᱱ ᱱᱤᱛᱚᱜ ᱵᱟᱝ ᱠᱚ ᱞᱟᱹᱜᱩᱭᱮᱫᱼᱟ ᱢᱮᱱᱛᱮ, ᱟᱨ ᱚᱱᱟ ᱨᱮᱱᱟᱜ ᱩᱱᱟᱹᱜ ᱢᱟᱱᱚᱛ ᱵᱟᱹᱱᱩᱜᱼᱟ ᱢᱮᱱᱛᱮ, ᱚᱱᱟ ᱠᱚ ᱟᱫ ᱠᱮᱜᱼᱟ ᱢᱮᱱᱛᱮ, ᱱᱚᱝᱠᱟᱱᱟᱜ ᱦᱚᱸᱛᱚ ᱟᱨᱳᱯ ᱞᱟᱜᱟᱣ ᱟᱠᱟᱱᱟ ᱱᱤᱛᱚᱜ᱾ ᱱᱚᱣᱟ ᱟᱭᱢᱟ ᱦᱚᱲ ᱱᱚᱣᱟ ᱨᱮ ᱠᱚ ᱚᱯᱳᱡᱽ ᱠᱟᱜ ᱜᱮᱭᱟ ᱠᱤ 1932 ᱨᱮᱭᱟᱜ ᱠᱷᱟᱛᱤᱭᱟᱱ ᱟᱜᱟᱨ ᱵᱮᱥ ᱮᱢ ᱵᱮᱱᱟᱣ ᱠᱷᱟᱱ, ᱛᱚ 1932 ᱨᱮᱭᱟᱜ ᱠᱷᱟᱛᱤᱭᱟᱱ ᱛᱤᱱᱟᱹᱜ ᱦᱚᱲ ᱴᱷᱮᱱ ᱢᱮᱱᱟᱜᱼᱟ? ᱟᱵᱚ ᱦᱚᱲ ᱫᱚ ᱠᱟᱜᱚᱡᱽ ᱯᱚᱛᱚᱨ ᱨᱮᱫᱚ ᱟᱹᱰᱤ ᱠᱚᱢᱡᱳᱨ ᱜᱮᱠᱚ ᱛᱟᱦᱮᱸ ᱠᱟᱱᱟ ᱟᱵᱚ ᱠᱚᱨᱮᱱ ᱦᱚᱲ ᱫᱚ᱾ ᱚᱠᱚᱭ ᱴᱷᱮᱱ ᱫᱚ, ᱦᱚᱲ ᱴᱷᱮᱱ ᱫᱚ ᱠᱟᱜᱚᱡᱽ ᱵᱟᱹᱱᱩᱜᱼᱟ, ᱚᱠᱚᱭ ᱴᱷᱮᱱ ᱫᱚ ᱵᱚᱝᱥᱟᱵᱚᱞᱤ ᱟᱫ ᱱᱟ ᱥᱮ, ᱟᱨ ᱡᱮᱭᱥᱮ ᱱᱤᱭᱟᱹ ᱵᱤᱫᱷᱟᱱ ᱥᱚᱵᱷᱟ ᱨᱮᱜᱮ ᱱᱚᱣᱟ ᱪᱚᱨᱪᱟ ᱦᱚᱸ ᱛᱟᱦᱮᱸ ᱠᱟᱱᱟ ᱡᱮ ᱥᱚᱨᱠᱟᱨ ᱢᱤᱫᱴᱮᱱ ᱵᱤᱫᱷᱮᱭᱚᱠ ᱟᱹᱜᱩᱭᱟᱭ ᱟᱨ ᱚᱱᱟᱨᱮ ᱥᱚᱝᱥᱳᱫᱷᱚᱱ ᱮ ᱟᱹᱜᱩᱭᱟ ᱡᱮ ᱡᱟᱛᱤ ᱯᱨᱚᱢᱟᱬ ᱯᱚᱛᱨ, ᱦᱟᱞᱟᱸᱠᱤ ᱦᱤᱡᱩᱜ ᱨᱮᱭᱟᱜ ᱟᱥ ᱛᱟᱦᱮᱸ ᱠᱟᱱᱟ, ᱪᱮᱫᱟᱜ ᱡᱮ ᱵᱤᱫᱷᱟᱱ ᱥᱚᱵᱷᱟ ᱨᱮᱱ ᱵᱤᱫᱷᱟᱭᱚᱠ ᱠᱚᱠᱚ ᱞᱟᱹᱭᱮᱫ ᱠᱟᱱ ᱛᱟᱦᱮᱱᱟ ᱵᱚᱞᱮ ᱱᱚᱣᱟ ᱦᱚᱸ ᱦᱮᱡ ᱫᱟᱲᱮᱭᱟᱜᱼᱟ, ᱥᱚᱨᱠᱟᱨ ᱱᱚᱣᱟ ᱨᱮᱦᱚᱸ ᱥᱚᱝᱥᱳᱫᱷᱚᱱ ᱮ ᱟᱹᱜᱩ ᱫᱟᱲᱮᱭᱟᱜᱼᱟ᱾ ᱡᱟᱛᱤ ᱯᱨᱚᱢᱟᱬ ᱯᱚᱛᱨᱚ ᱯᱤᱪᱷᱞᱮ ᱫᱷᱟᱣ ᱱᱚᱣᱟ ᱢᱤᱫᱴᱮᱱ ᱱᱤᱭᱚᱢ ᱯᱟᱥ ᱮᱱᱟ ᱠᱤ ᱡᱟᱛᱤ ᱯᱨᱚᱢᱟᱬ ᱯᱚᱛᱨᱚ ᱫᱚ 5 ᱥᱟᱞ ᱦᱟᱹᱵᱤᱡ ᱜᱮ ᱟᱢᱟᱜ ᱵᱷᱮᱞᱤᱰᱚᱜᱼᱟ᱾ ᱟᱨ ᱤᱱᱟᱹ 5 ᱥᱟᱞ ᱵᱟᱫ ᱟᱫᱚ ᱟᱨᱦᱚᱸ ᱱᱟᱣᱟ ᱦᱚᱨᱟ ᱛᱮ ᱟᱨᱦᱚᱸ ᱡᱟᱹᱛᱤ ᱯᱨᱚᱢᱟᱱ ᱯᱚᱛᱨᱚ ᱵᱮᱱᱟᱣ ᱦᱩᱭᱩᱜ ᱛᱟᱢᱟ, ᱡᱚᱵᱠᱤ ᱡᱟᱹᱛᱤ ᱫᱚ ᱡᱟᱱᱟᱢ ᱠᱷᱚᱱ ᱢᱨᱤᱛᱭᱩ ᱦᱟᱹᱵᱤᱡ ᱵᱟᱝ ᱵᱚᱫᱚᱞᱚᱜ ᱠᱟᱱᱟ᱾ ᱟᱜᱟᱨ ᱟᱢ ᱥᱟᱱᱛᱟᱞ ᱠᱟᱱ ᱠᱷᱟᱱ ᱫᱚ ᱥᱟᱱᱛᱟᱞ ᱜᱮᱢ ᱛᱟᱦᱮᱱᱟ, ᱟᱜᱟᱨ ᱟᱢ ᱩᱨᱟᱣ ᱠᱟᱱ ᱠᱷᱟᱱ, ᱢᱩᱱᱰᱟ ᱠᱟᱱ ᱠᱷᱟᱱ, ᱠᱩᱲᱢᱤ ᱠᱟᱱ ᱠᱷᱟᱱ, ᱪᱟᱦᱮ ᱨᱟᱡᱽᱯᱩᱛ ᱠᱟᱱ, ᱪᱟᱦᱮ ᱵᱨᱟᱦᱢᱚᱱ ᱠᱟᱱ, ᱡᱟᱦᱟᱸᱭ ᱠᱟᱱ ᱜᱮ, ᱦᱟᱞᱟᱸᱠᱤ ᱟᱯᱟᱨ ᱠᱞᱟᱥ ᱨᱮᱱ ᱦᱚᱲ ᱫᱚ ᱡᱟᱹᱛᱤ ᱡᱟᱹᱨᱩᱲ ᱫᱚ ᱵᱟᱝ ᱯᱟᱲᱟᱣ ᱟᱠᱚ ᱠᱟᱱᱟ᱾ ᱡᱮ ᱚᱠᱚᱭ SC, ST, OBC categories ᱨᱮ ᱞᱟᱵᱷ ᱦᱟᱛᱟᱣ ᱞᱟᱹᱜᱤᱫ ᱜᱮ ᱩᱱᱠᱩ ᱜᱮ ᱡᱟᱹᱛᱤ ᱯᱨᱚᱢᱟᱱ ᱯᱚᱛᱨᱚ ᱠᱚ ᱵᱮᱱᱟᱣ ᱦᱚᱪᱚᱭᱮᱫᱟ᱾ ᱛᱚ 5 ᱥᱟᱞ ᱛᱮᱫᱚ ᱡᱟᱦᱟᱸᱭᱟᱜ ᱡᱟᱹᱛᱤ ᱫᱚ ᱵᱟᱝ ᱵᱚᱫᱚᱞᱚᱜ ᱠᱟᱱᱟ, ᱚᱱᱟᱛᱮ ᱚᱣᱟᱱ ᱴᱟᱨᱢ, ᱢᱟᱱᱮ ᱢᱤᱫ ᱫᱚᱢ ᱜᱮ ᱡᱟᱹᱛᱤ ᱯᱨᱚᱢᱟᱱ ᱯᱚᱛᱨᱚ ᱵᱮᱱᱟᱣ, ᱚᱱᱟ ᱨᱮᱭᱟᱜ ᱢᱤᱫᱴᱮᱱ ᱵᱤᱫᱷᱮᱭᱚᱠ ᱥᱚᱝᱥᱳᱫᱷᱚᱱ ᱟᱹᱜᱩ ᱨᱮᱭᱟᱜ ᱜᱟᱯᱟᱞᱢᱟᱨᱟᱣ ᱛᱟᱦᱮᱸ ᱠᱟᱱᱟ᱾ ᱦᱟᱞᱟᱸᱠᱤ ᱵᱟᱝ ᱦᱮᱡ ᱞᱮᱱᱟ, ᱱᱚᱣᱟ ᱦᱤᱡᱩᱜ ᱡᱟᱹᱨᱩᱲ ᱛᱟᱦᱮᱸ ᱠᱟᱱᱟ᱾ ᱯᱤᱪᱷᱞᱮ ᱫᱚᱢ ᱥᱚᱨᱠᱟᱨ ᱡᱚᱠᱷᱚᱡ, ᱯᱤᱪᱷᱞᱮ ᱨᱚᱜᱷᱩᱵᱚᱨ ᱫᱟᱥ ᱢᱩᱠᱷᱭᱚᱢᱚᱱᱛᱨᱤ ᱨᱮᱭᱟᱜ ᱠᱟᱨᱭᱚᱠᱟᱞ ᱡᱚᱠᱷᱚᱡ ᱡᱷᱟᱲᱠᱷᱚᱸᱰ ᱢᱩᱠᱛᱤ ᱢᱳᱨᱪᱟ ᱟᱨ ᱵᱤᱯᱚᱠᱥ, ᱩᱱ ᱡᱚᱠᱷᱚᱡ ᱨᱮᱱ ᱵᱤᱯᱚᱠᱥ, ᱚᱠᱚᱭ ᱫᱚ ᱱᱤᱛ ᱥᱟᱛᱛᱟ ᱨᱮ ᱢᱮᱱᱟᱜ ᱠᱚ, ᱱᱩᱠᱩ ᱜᱮ ᱱᱚᱣᱟ ᱥᱟᱣᱟᱞ ᱠᱚ ᱩᱴᱷᱟᱹᱣᱮᱫ ᱠᱟᱱ ᱛᱟᱦᱮᱱᱟ, ᱱᱩᱠᱩ ᱜᱮ ᱱᱚᱣᱟ ᱥᱚᱫᱚᱱ ᱨᱮᱠᱚ ᱨᱚᱲᱮᱫ ᱠᱟᱱ ᱛᱟᱦᱮᱱᱟ, ᱵᱚᱞᱮ ᱡᱟᱹᱛᱤ ᱫᱚ ᱵᱟᱝ ᱵᱚᱫᱚᱞᱚᱜ ᱠᱟᱱᱟ, ᱚᱱᱟᱛᱮ ᱡᱟᱹᱛᱤ ᱯᱨᱚᱢᱟᱱ ᱯᱚᱛᱨᱚ ᱫᱚ ᱞᱚᱝ ᱴᱟᱨᱢ ᱭᱟ ᱚᱣᱟᱱ ᱴᱟᱭᱤᱢ᱾ One time. ᱮᱠᱟᱞ ᱜᱮ, ᱚᱣᱟᱱ ᱴᱟᱭᱤᱢ, ᱚᱱᱮ ᱚᱱᱟ ᱠᱟᱛᱷᱟ ᱦᱚᱸ ᱢᱤᱫᱴᱟᱝ ᱨᱟᱠᱟᱵ ᱟᱠᱟᱱ ᱛᱟᱦᱮᱸᱫ, ᱚᱱᱟ ᱱᱤᱛᱚᱜ ᱟᱠᱚ ᱩᱱ ᱡᱚᱠᱷᱚᱱ ᱠᱚ ᱨᱟᱠᱟᱵ ᱞᱮᱫᱼᱟ, ᱱᱤᱛᱚᱜ ᱛᱤᱱ ᱡᱚᱠᱷᱚᱱ ᱥᱚᱨᱠᱟᱨ ᱵᱮᱱᱟᱣ ᱠᱟᱱᱟ, ᱚᱱᱟ ᱵᱮᱲᱟ ᱨᱮ ᱱᱚᱣᱟ ᱤᱫᱤ ᱠᱟᱛᱮ ᱦᱚᱸ ᱮᱴᱠᱮᱴᱚᱬᱮ ᱦᱩᱭᱩᱜ ᱠᱟᱱᱟ, ᱢᱮᱱᱠᱷᱟᱱ ᱱᱚᱣᱟ ᱵᱟᱵᱚᱫ ᱛᱮ ᱛᱮᱦᱮᱧ ᱪᱟᱨᱪᱟ ᱚᱱᱠᱟ ᱵᱟᱝ ᱦᱩᱭ ᱫᱟᱲᱮᱭᱟᱜ ᱛᱟᱦᱮᱸᱫ᱾ ᱟᱨ ᱱᱚᱣᱟ ᱵᱷᱤᱛᱤᱨ ᱨᱮ ᱡᱷᱚᱛᱚ ᱠᱷᱚᱱ ᱢᱟᱨᱟᱝ ᱪᱮᱫ ᱠᱟᱛᱷᱟ ᱠᱚ ᱱᱚᱝᱠᱟ ᱧᱮᱞ ᱟᱠᱟᱱᱟ, ᱛᱮᱦᱮᱧ ᱦᱩᱭ ᱟᱠᱟᱱᱟ, ᱡᱟᱦᱟᱸ ᱫᱚ ᱞᱟᱹᱭ ᱦᱩᱭᱩᱜᱼᱟ, ᱛᱮᱦᱮᱧ ᱢᱩᱪᱟᱹᱫ ᱢᱟᱦᱟ ᱨᱮ ᱜᱟᱞᱢᱟᱨᱟᱣ ᱦᱩᱭᱱᱟ, ᱟᱨ ᱚᱱᱟ ᱠᱷᱟᱹᱛᱤᱨ ᱛᱮ ᱱᱚᱣᱟ ᱡᱟᱦᱟᱸ ᱢᱤᱫᱴᱟᱝ ᱜᱟᱞᱢᱟᱨᱟᱣ ᱦᱩᱭ ᱟᱠᱟᱱᱟ, ᱚᱱᱠᱟᱱᱟᱜ ᱪᱮᱫ ᱠᱟᱛᱷᱟ ᱦᱩᱭ ᱞᱮᱱ ᱛᱟᱦᱮᱸᱫ ᱛᱮᱦᱮᱧ ᱵᱤᱫᱷᱟᱱ ᱥᱚᱵᱷᱟ ᱨᱮᱱᱟᱜ ᱜᱟᱯᱟᱞᱢᱟᱨᱟᱣ ᱚᱠᱛᱚ ᱨᱮ, ᱡᱟᱦᱟᱸ ᱠᱷᱟᱹᱛᱤᱨ ᱛᱮ ᱵᱩᱡᱷᱟᱹᱜᱼᱟ ᱟᱫᱚ ᱢᱚᱱᱥᱩᱱ ᱥᱚᱛᱨᱚ ᱨᱮᱱᱟᱜ ᱫᱚ ᱩᱱᱟᱹᱜ ᱦᱟᱹᱱ ᱵᱟᱝ ᱦᱩᱭ ᱟᱠᱟᱱᱟ? ᱟᱜᱟᱨ ᱵᱚᱱ ᱧᱮᱞ ᱠᱷᱟᱱ ᱫᱚ ᱥᱚᱵᱥᱮ ᱵᱟᱲᱟ ᱥᱚᱨᱠᱟᱨ ᱥᱮᱫ ᱠᱷᱚᱱ ᱭᱟ ᱵᱤᱫᱷᱟᱱ ᱥᱚᱵᱷᱟ ᱥᱮᱫ ᱠᱷᱚᱱ ᱚᱱᱟ ᱯᱨᱚᱵᱚᱨ ᱥᱚᱢᱤᱛᱤ ᱨᱮᱭᱟᱜ ᱚᱠᱟ ᱨᱤᱯᱳᱨᱴ ᱠᱚ ᱫᱚᱦᱚ ᱠᱮᱫᱟ, ᱭᱟᱱᱤ 75% ᱟᱨᱚᱠᱥᱚᱱ ᱥᱛᱷᱟᱱᱤᱭ ᱞᱳᱜ ᱱᱚᱰᱮ ᱨᱮᱱ ᱩᱫᱽᱭᱳᱜᱤᱠ ᱠᱷᱮᱛᱨᱮ ᱨᱮ, ᱱᱤᱡᱤ ᱠᱷᱮᱛᱨᱮ ᱨᱮ ᱠᱚ, ᱚᱱᱟᱜᱮ ᱡᱚᱛᱚ ᱠᱷᱚᱱ ᱢᱟᱨᱟᱝ ᱩᱯᱞᱚᱵᱽᱫᱷᱤ ᱵᱚᱱ ᱧᱮᱞ ᱫᱟᱲᱮᱭᱟᱜᱼᱟ᱾ ᱯᱨᱚᱵᱚᱨ ᱥᱚᱢᱤᱛᱤᱭᱟᱜ ᱨᱤᱯᱳᱨᱴ ᱯᱟᱨᱤᱛ ᱮᱱᱟ ᱟᱨ ᱱᱤᱛ ᱱᱚᱣᱟ ᱫᱚ ᱞᱟᱹᱜᱩᱜᱼᱟ᱾ ᱱᱚᱣᱟ ᱢᱤᱫᱴᱮᱱ ᱢᱟᱨᱟᱝ ᱩᱯᱞᱚᱵᱽᱫᱷᱤ ᱵᱚᱱ ᱧᱮᱞᱟ᱾ ᱟᱨ ᱫᱚᱥᱟᱨ, ᱟᱜᱟᱨ ᱢᱩᱪᱟᱹᱫ ᱫᱤᱱ ᱨᱮᱭᱟᱜ, ᱟᱜᱟᱨ ᱫᱤᱱ ᱵᱷᱟᱨ ᱨᱮᱭᱟᱜ ᱮᱠᱥᱟᱨᱥᱟᱭᱤᱡᱽ ᱮᱢ ᱧᱮᱞ ᱠᱷᱟᱱ, ᱛᱚ ᱢᱩᱪᱟᱹᱫ ᱫᱤᱱ ᱨᱮᱭᱟᱜ ᱫᱚ ᱱᱚᱣᱟ ᱜᱮ ᱢᱤᱫᱴᱮᱱ ᱠᱟᱛᱷᱟ ᱡᱚᱛᱚ ᱠᱷᱚᱱ ᱢᱟᱲᱟᱝ ᱨᱟᱠᱟᱵ ᱮᱱᱟ᱾ ᱦᱟᱞᱟᱝᱠᱤ ᱱᱚᱣᱟ ᱫᱚ ᱰᱟᱭᱨᱮᱠᱴ ᱵᱮᱱᱤᱯᱷᱤᱴ ᱫᱚᱠᱚ ᱧᱟᱢᱟ ᱵᱤᱫᱷᱟᱭᱚᱠ ᱠᱚᱜᱮ, ᱤᱱᱰᱟᱭᱨᱮᱠᱴ ᱵᱮᱱᱤᱯᱷᱤᱴ ᱫᱚ ᱚᱱᱟ ᱫᱚ ᱯᱟᱵᱽᱞᱤᱠ ᱦᱚᱸᱠᱚ ᱧᱟᱢᱟ᱾ ᱵᱤᱫᱷᱟᱭᱚᱠ ᱢᱚᱫᱽ ᱨᱮᱭᱟᱜ ᱚᱱᱟ ᱮᱢᱮᱞᱮ ᱯᱷᱟᱱᱰ ᱨᱮᱭᱟᱜ ᱛᱤᱱᱟᱹᱜ ᱱᱟᱯᱟᱭ ᱛᱮ ᱵᱮᱵᱚᱦᱟᱨ ᱦᱩᱭ ᱫᱟᱲᱮᱭᱟᱜᱼᱟ ᱟᱨ ᱛᱟᱭᱚᱢ ᱛᱮ ᱪᱮᱫ ᱪᱤᱠᱟᱹ ᱫᱟᱲᱮᱭᱟᱜᱼᱟ, ᱚᱱᱟ ᱤᱫᱤ ᱠᱟᱛᱮ ᱦᱚᱸ ᱟᱭᱢᱟ ᱜᱟᱱ ᱠᱩᱠᱞᱤ ᱢᱮᱱᱟᱜ ᱜᱮᱭᱟ, ᱚᱱᱟ ᱠᱚ ᱨᱟᱠᱟᱵ ᱜᱮᱭᱟ᱾ ᱢᱮᱱᱠᱷᱟᱱ ᱫᱷᱤᱱᱟᱹᱝ ᱵᱤᱫᱟᱹᱞ ᱛᱮ ᱧᱮᱞ ᱦᱩᱭᱩᱜᱼᱟ ᱫᱚ ᱵᱟᱝᱟ, ᱱᱚᱣᱟ ᱯᱷᱟᱱᱰ ᱡᱟᱦᱟᱸ ᱵᱟᱹᱲᱛᱤ ᱟᱠᱟᱱᱟ, ᱚᱱᱟ ᱦᱚᱛᱮᱡ ᱛᱮ ᱦᱚᱲ ᱠᱚ ᱰᱷᱮᱨ ᱞᱟᱵᱷ ᱠᱚ ᱧᱟᱢᱮᱜᱼᱟ ᱥᱮ ᱵᱟᱝ ᱠᱚ ᱧᱟᱢᱮᱜᱼᱟ᱾ ᱚᱱᱟ ᱥᱟᱶ ᱥᱟᱶᱛᱮ ᱡᱟᱦᱟᱸ ᱱᱤᱭᱟᱹ ᱫᱷᱟᱣᱟᱜ ᱱᱚᱣᱟ ᱱᱤᱭᱳᱡᱚᱱ ᱱᱤᱛᱤ ᱤᱫᱤ ᱠᱟᱛᱮ ᱦᱚᱸ ᱡᱟᱦᱟᱸ ᱪᱟᱨᱪᱟ ᱦᱩᱭ ᱠᱟᱱᱟ, ᱚᱱᱟ ᱪᱮᱛᱟᱱ ᱨᱮ ᱠᱩᱠᱞᱤ ᱢᱮᱱᱟᱜᱼᱟ, ᱚᱱᱟ ᱠᱚᱦᱚᱸ ᱯᱟᱞᱮ ᱥᱩᱫᱷᱟᱹᱨᱚᱜᱼᱟ᱾ ᱢᱮᱱᱠᱷᱟᱱ ᱚᱠᱛᱚ ᱦᱚᱸ ᱢᱩᱪᱟᱹᱫᱚᱜ ᱠᱟᱱᱟ᱾ ᱟᱭᱢᱟ ᱥᱟᱨᱦᱟᱣ ᱥᱩᱨᱮᱱᱫᱨᱚ ᱜᱚᱢᱠᱮ, ᱱᱩᱱᱟᱹᱜ ᱜᱟᱱ ᱠᱟᱛᱷᱟ ᱞᱟᱹᱭ ᱥᱚᱫᱚᱨ ᱞᱟᱹᱜᱤᱫ ᱛᱮ ᱟᱨ ᱛᱮᱦᱮᱧᱟᱜ ᱵᱤᱫᱷᱟᱱ ᱥᱚᱵᱷᱟ ᱨᱮ ᱡᱟᱦᱟᱸ ᱪᱮᱫ ᱜᱷᱚᱴᱚᱱ ᱠᱚ ᱦᱩᱭ ᱞᱮᱱᱟ, ᱡᱟᱦᱟᱸ ᱪᱮᱫ ᱜᱟᱞᱢᱟᱨᱟᱣ ᱠᱚ ᱦᱩᱭ ᱞᱮᱱᱟ, ᱚᱱᱟ ᱠᱚ ᱩᱱᱟᱹᱜ ᱥᱟᱢᱮᱞᱟᱭ ᱥᱟᱺᱦᱤᱡ ᱛᱮ, ᱩᱱᱟᱹᱜ ᱵᱤᱪᱷᱱᱟᱹᱣ ᱥᱟᱺᱦᱤᱡ ᱛᱮ ᱞᱟᱹᱭ ᱥᱚᱫᱚᱨ ᱞᱟᱹᱜᱤᱫ ᱟᱭᱢᱟ ᱥᱟᱨᱦᱟᱣ᱾ ᱱᱤᱛᱚᱜ ᱧᱮᱞ ᱦᱩᱭᱩᱜᱼᱟ, ᱡᱷᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱡᱟᱦᱟᱸ ᱵᱤᱞ ᱠᱚ ᱯᱟᱥ ᱟᱠᱟᱱᱟ, ᱚᱱᱟ ᱠᱚ ᱞᱚᱜᱚᱱ ᱞᱟᱹᱜᱩᱜ ᱢᱟ, ᱚᱱᱟ ᱠᱚ ᱞᱟᱹᱜᱩᱜ ᱜᱮᱭᱟ᱾ ᱟᱨ ᱚᱱᱟ ᱥᱟᱶᱛᱮ ᱱᱤᱛᱚᱜ ᱨᱮᱱᱟᱜ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱯᱷᱟᱱᱰ ᱠᱟᱛᱷᱟ ᱦᱩᱭᱱᱟ, ᱮᱢᱮᱞᱮ ᱯᱷᱟᱱᱰ, ᱚᱱᱟ ᱢᱟ ᱵᱟᱹᱲᱛᱤ ᱟᱠᱟᱱ ᱜᱮᱭᱟ᱾ ᱟᱨ ᱚᱱᱟ ᱥᱟᱶᱛᱮ ᱡᱟᱦᱟᱸ 75% ᱨᱮᱱᱟᱜ ᱨᱤᱡᱟᱨᱵᱷᱮᱥᱚᱱ ᱨᱮᱱᱟᱜ ᱠᱟᱛᱷᱟ ᱞᱟᱹᱭ ᱠᱟᱱᱟ ᱯᱨᱟᱭᱵᱷᱮᱴ ᱪᱟᱹᱠᱨᱤ ᱠᱚᱨᱮ ᱦᱚᱸ, ᱚᱱᱟ ᱢᱤᱫᱴᱟᱝ ᱱᱟᱯᱟᱭ ᱯᱟᱹᱣᱲᱤ ᱞᱟᱦᱟ ᱟᱠᱟᱱᱟ ᱥᱚᱨᱠᱟᱨ ᱯᱟᱦᱴᱟ ᱥᱮᱱ ᱠᱷᱚᱱ, ᱚᱱᱟ ᱢᱚᱧᱡᱩᱨ ᱠᱟᱛᱮᱫ᱾ ᱱᱚᱝᱠᱟ ᱜᱮ ᱡᱟᱦᱟᱸ ᱪᱮᱫ ᱜᱮ ᱱᱚᱣᱟ ᱵᱤᱫᱷᱟᱱ ᱥᱚᱵᱷᱟ ᱨᱮᱱᱟᱜ ᱮᱴᱠᱮᱴᱚᱬᱮ ᱮᱯᱮᱨᱦᱮᱸᱰᱮ ᱢᱮᱱᱟᱜ ᱜᱮᱭᱟ ᱱᱤᱛᱚᱜ ᱵᱷᱳᱨ ᱛᱮ, ᱱᱚᱣᱟ ᱠᱚ ᱵᱟᱵᱚᱫ ᱛᱮ ᱥᱟᱢᱮᱞᱟᱭ ᱛᱮ ᱪᱟᱨᱪᱟ ᱦᱩᱭᱩᱜᱼᱟ᱾ ᱢᱮᱱᱠᱷᱟᱱ ᱱᱤᱛᱚᱜ ᱫᱚ ᱤᱢᱟᱹᱧ ᱯᱮ ᱵᱤᱫᱟᱹᱭ᱾ ᱧᱮᱞ ᱟᱠᱟᱫ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾